ᱥᱟᱱᱟᱢ ᱠᱚᱜᱮ ᱡᱚᱦᱟᱨ᱾ ᱟᱨ ᱫᱮᱞᱟ ᱛᱤᱠᱤᱱ ᱵᱮᱲᱟ ᱦᱟᱸᱜ ᱞᱮ ᱦᱮᱡ ᱦᱩᱭ ᱟᱠᱟᱱᱟ᱾ ᱥᱟᱱᱟᱢ ᱠᱚ ᱫᱮᱞᱟ ᱥᱚᱦᱚᱨ ᱥᱮᱴᱮᱨᱚᱜ ᱛᱟᱵᱚᱱ ᱯᱮ᱾ ᱟᱨ ᱱᱤᱛ ᱫᱚ ᱦᱟᱸᱜ ᱠᱟᱹᱢᱤ ᱞᱮ ᱟᱲᱟᱜ ᱠᱮᱫᱟ, ᱡᱚᱢ ᱞᱮ ᱪᱟᱞᱟᱜᱼᱟ᱾ ᱛᱮᱛᱟᱝ ᱥᱤᱨᱟᱞᱤ ᱚᱯᱷᱤᱥᱟᱨ, ᱦᱮᱞᱳ, ᱡᱚᱦᱟᱨ ᱜᱮ ᱛᱮᱛᱟᱝ ᱥᱤᱨᱟᱞᱤ ᱠᱤᱥᱠᱩ, ᱪᱮᱫ ᱞᱮᱠᱟ ᱢᱮᱱᱟᱢ ᱛᱟᱵᱚᱱᱟ? ᱱᱟᱯᱟᱭ ᱜᱮᱭᱟᱢ ᱥᱮ ᱵᱟᱝ? ᱞᱟᱹᱭ ᱛᱟᱵᱚᱱ ᱢᱮ ᱛᱮᱦᱮᱧᱟᱜ ᱫᱤᱱ ᱨᱮ᱾ ᱤᱧ ᱢᱟ ᱱᱟᱯᱟᱭ ᱜᱤᱭᱟᱹᱧ ᱦᱟᱸᱜ᱾ ᱱᱤᱛ ᱜᱷᱟᱹᱲᱤ ᱜᱮ ᱠᱟᱹᱢᱤ ᱞᱮ ᱟᱲᱟᱜ ᱠᱮᱫᱟ ᱦᱟᱸᱜ᱾ ᱟᱨ ᱱᱤᱛᱚᱜ ᱫᱚ ᱛᱩᱯᱩᱱ ᱠᱚ, ᱡᱚᱢ ᱵᱟᱲᱟ ᱠᱚ ᱦᱟᱸᱜ, ᱡᱤᱨᱟᱹᱣ ᱵᱟᱲᱟ ᱠᱟᱛᱮᱫ ᱦᱟᱸᱜ 3 ᱵᱟᱡᱮ ᱥᱮᱫ ᱠᱷᱚᱱᱟᱜ ᱟᱨᱦᱚᱸ ᱫᱚᱦᱲᱟ ᱛᱮ ᱦᱟᱸᱜ ᱠᱟᱹᱢᱤ ᱦᱮᱡ ᱦᱩᱭᱩᱜᱼᱟ᱾ ᱟᱨ ᱪᱮᱫ ᱞᱮᱠᱟ ᱢᱮᱱᱟᱢ ᱛᱟᱵᱚᱱᱟ? ᱞᱟᱹᱭ ᱛᱟᱵᱚᱱ ᱢᱮ ᱦᱟᱸᱜ ᱛᱮᱦᱮᱧᱟᱜ ᱫᱤᱱ ᱨᱮ ᱱᱟᱯᱟᱭ ᱜᱮ ᱛᱟᱵᱚᱱᱟᱢ ᱥᱮ ᱵᱟᱝ? ᱟᱪᱪᱷᱟ, ᱟᱪᱪᱷᱟ, ᱤᱧ ᱦᱚᱸ ᱱᱟᱯᱟᱭ ᱜᱤᱭᱟᱹᱧ ᱦᱟᱸᱜ᱾ ᱚᱲᱟᱜ ᱨᱮᱦᱚᱸᱧ ᱯᱷᱳᱱ ᱞᱮᱫ ᱛᱟᱦᱮᱸᱫ, ᱱᱟᱯᱟᱭ ᱜᱮᱭᱟ ᱠᱚ ᱥᱟᱱᱟᱢ ᱠᱚᱜᱮ, ᱡᱷᱚᱛᱚ ᱠᱚᱜᱮ ᱠᱚ ᱱᱟᱯᱟᱭ ᱜᱮᱭᱟ ᱦᱟᱸᱜ᱾ ᱟᱨ ᱦᱚᱸᱜᱼᱚ ᱱᱚᱝᱠᱟ ᱠᱟᱹᱢᱤ ᱠᱤᱪᱷᱩ ᱫᱤᱱ ᱞᱟᱹᱜᱤᱫ ᱦᱟᱸᱜ ᱠᱷᱟᱡ ᱦᱮᱡ ᱦᱟᱛᱟᱲ ᱦᱩᱭ ᱠᱟᱱᱟ᱾ ᱟᱨ ᱛᱟᱦᱮᱸ ᱦᱩᱭᱩᱜᱼᱟ ᱦᱟᱸᱜ᱾ ᱟᱹᱰᱤ ᱢᱩᱥᱠᱤᱞ ᱫᱷᱟᱨᱟ ᱛᱮᱜᱮ ᱩᱭᱦᱟᱹᱨ ᱫᱚ ᱦᱤᱡᱩᱜ ᱠᱟᱱᱟ, ᱵᱤᱴᱤ ᱛᱟᱠᱚᱣᱟᱜ ᱩᱭᱦᱟᱹᱨ ᱦᱤᱡᱩᱜ ᱠᱟᱱᱟ᱾ ᱮᱱᱛᱮ ᱨᱮᱦᱚᱸ ᱟᱵᱚ ᱢᱟ ᱨᱮᱸᱜᱮᱡ ᱦᱚᱲ, ᱦᱟᱸᱰᱮ ᱱᱟᱰᱮ ᱛᱟᱦᱮᱸ ᱠᱟᱛᱮᱫ ᱦᱟᱸᱜ ᱠᱟᱹᱢᱤ ᱠᱚ, ᱯᱚᱭᱥᱟ ᱠᱚ ᱨᱳᱡᱽᱜᱟᱨ ᱦᱩᱭᱩᱜ ᱛᱟᱵᱚᱱᱟ᱾ ᱱᱚᱣᱟ ᱜᱮ ᱦᱟᱸᱜ ᱠᱟᱡᱽ ᱤᱢᱯᱚᱨᱴᱮᱱᱴ ᱡᱤᱱᱤᱥ ᱠᱟᱱ ᱛᱟᱵᱚᱱᱟ᱾ ᱠᱤᱥᱟᱹᱬ ᱦᱚᱲ ᱢᱟ ᱵᱟᱝ ᱠᱟᱱᱟ ᱵᱚ ᱦᱟᱸᱜ, ᱢᱤᱫ ᱡᱟᱭᱜᱟ ᱨᱮ ᱛᱟᱦᱮᱸ ᱠᱟᱛᱮᱫ ᱡᱮ ᱯᱚᱭᱥᱟ ᱠᱚ ᱦᱮᱡ ᱟᱵᱚᱱᱟ, ᱱᱚᱝᱠᱟ ᱢᱟ ᱵᱟᱝ ᱠᱟᱱᱟ᱾ ᱨᱮᱸᱜᱮᱡ ᱦᱚᱲᱟᱜ ᱫᱚ ᱟᱹᱰᱤ ᱜᱮ ᱢᱩᱥᱠᱤᱞ ᱟᱨ ᱟᱹᱰᱤ ᱜᱮ ᱡᱟᱞᱟ ᱜᱮᱭᱟ᱾ ᱱᱚᱣᱟ ᱫᱚ ᱱᱟᱣᱟᱱ ᱠᱟᱛᱷᱟ ᱫᱚ ᱵᱟᱝ ᱠᱟᱱᱟ, ᱮᱱᱛᱮ ᱨᱮᱦᱚᱸ ᱩᱭᱦᱟᱹᱨ ᱫᱚ ᱦᱤᱡᱩᱜᱼᱟ ᱦᱟᱸᱜ ᱠᱷᱟᱡ ᱚᱲᱟᱜ ᱠᱚᱨᱮᱱᱟᱜ᱾ ᱜᱷᱟᱱᱮ ᱜᱷᱟᱱᱮ ᱩᱭᱦᱟᱹᱨ ᱠᱚᱫᱚ ᱦᱤᱡᱩᱜ ᱜᱮᱭᱟ᱾ ᱟᱨ ᱪᱤᱠᱟᱹᱭᱟᱢ, ᱵᱟᱠᱚ ᱢᱮᱱᱟ ᱞᱟᱡ ᱡᱟᱞᱟ ᱜᱚᱴᱟ ᱫᱤᱥᱚᱢ ᱜᱮ ᱫᱟᱬᱟ ᱦᱩᱭᱩᱜᱼᱟ ᱦᱟᱸᱜ, ᱱᱚᱝᱠᱟᱱ ᱠᱟᱛᱷᱟ ᱠᱟᱱ ᱛᱟᱵᱚᱱᱟ᱾ ᱮᱱᱛᱮ ᱨᱮᱦᱚᱸ ᱢᱚᱱᱮ ᱢᱟᱡᱷᱮ ᱢᱟᱡᱷᱮ ᱟᱹᱲᱤᱥ ᱦᱤᱡᱩᱜ ᱨᱮᱦᱚᱸ, ᱩᱭᱦᱟᱹᱨ ᱛᱮ ᱟᱹᱲᱤᱥ, ᱮᱴᱟᱜ ᱠᱤᱪᱷᱩ ᱫᱚ ᱵᱟᱝ, ᱡᱮ ᱥᱟᱱᱟᱢ ᱜᱷᱟᱨᱚᱸᱡᱽ ᱨᱮᱱ ᱡᱷᱚᱛᱚ ᱦᱚᱲ ᱵᱟᱹᱜᱤ ᱠᱟᱛᱮᱫ ᱵᱟᱦᱨᱮ ᱨᱮ ᱢᱤᱱᱟᱹᱧᱟ, ᱠᱟᱹᱴᱤᱡ ᱩᱭᱦᱟᱹᱨ ᱫᱚ ᱦᱤᱡᱩᱜᱼᱟ᱾ ᱮᱱᱛᱮ ᱨᱮᱦᱚᱸ ᱛᱟᱦᱮᱸ ᱦᱩᱭᱩᱜᱼᱟ, ᱱᱚᱣᱟ ᱠᱟᱛᱷᱟ ᱠᱟᱱᱟ ᱦᱟᱸᱜ᱾ ᱟᱫᱚ ᱫᱩᱠ ᱥᱩᱠ ᱠᱟᱛᱮᱫ ᱜᱮ ᱡᱤᱭᱚᱱ ᱠᱚᱫᱚ ᱦᱟᱸᱜ ᱟᱵᱚ ᱠᱚᱣᱟᱜ ᱢᱟ᱾ ᱮᱱᱟᱝ ᱥᱮᱛᱟᱜ ᱜᱮ ᱦᱟᱸᱜ ᱤᱧ ᱩᱭᱦᱟᱹᱨᱮᱫ ᱛᱟᱦᱮᱸᱫ, ᱟᱹᱰᱤ ᱥᱚᱠᱛᱚ ᱫᱷᱟᱨᱟ ᱜᱮ ᱢᱮᱫ ᱫᱟᱜ ᱠᱚᱦᱚᱸ ᱡᱚᱨᱚ ᱜᱚᱫᱚᱜ ᱠᱟᱱ ᱛᱤᱧ ᱛᱟᱦᱮᱸᱫ᱾ ᱱᱚᱣᱟ ᱠᱟᱛᱷᱟ ᱞᱟᱹᱜᱤᱫ ᱛᱮᱜᱮ ᱦᱟᱸᱜ ᱤᱧ ᱫᱚᱧ ᱟᱨ ᱠᱤᱪᱷᱩ ᱠᱷᱟᱱ ᱜᱮ 1K ᱠᱚ ᱥᱮᱴᱮᱨᱚᱜ ᱠᱟᱱᱟ᱾ ᱚᱲᱟᱜ ᱨᱤᱧ ᱛᱟᱦᱮᱸ ᱞᱮᱱᱠᱷᱟᱱ ᱯᱟᱞᱮᱱ ᱢᱤᱫ ᱛᱮ ᱫᱟᱠᱟ ᱩᱛᱩ ᱞᱮ ᱡᱚᱢ ᱠᱮᱭᱟ, ᱚᱱᱟ ᱠᱚᱜᱮᱞᱮ ᱵᱷᱤᱰᱤᱭᱳ ᱵᱟᱲᱟ ᱠᱮᱭᱟ᱾ ᱱᱤᱛ ᱢᱟ ᱵᱟᱹᱱᱩᱜ ᱤᱧᱟ᱾ ᱟᱫᱚ ᱵᱟᱹᱲᱛᱤ ᱧᱚᱜ ᱤᱧ ᱩᱭᱦᱟᱹᱨ ᱠᱮᱫ ᱠᱷᱟᱱ ᱢᱚᱱᱮ ᱠᱚ ᱞᱚ ᱜᱚᱫ ᱮᱱ ᱛᱤᱧᱟ, ᱟᱹᱰᱤ ᱠᱚᱥᱴᱚ ᱫᱷᱟᱨᱟ ᱜᱤᱧ ᱵᱩᱡᱷᱟᱹᱣ ᱜᱚᱫ ᱠᱮᱫᱟ᱾ ᱚᱱᱟᱛᱮ ᱟᱹᱰᱤ ᱢᱚᱱᱮ ᱠᱚ ᱟᱹᱲᱤᱥ ᱜᱚᱫ ᱮᱱᱟ, ᱢᱮᱫ ᱫᱟᱜ ᱠᱚᱦᱚᱸ ᱡᱚᱨᱚ ᱜᱚᱫ ᱮᱱᱟ᱾ ᱪᱤᱠᱟᱹᱭᱟᱢ, ᱨᱮᱸᱜᱮᱡ ᱦᱚᱲᱟᱜ ᱫᱚ ᱨᱟᱹᱥᱠᱟᱹ ᱢᱮᱱᱛᱮ ᱡᱤᱱᱤᱥ ᱫᱚ ᱥᱟᱹᱨᱤᱜᱮ ᱵᱟᱹᱱᱩᱜ ᱛᱟᱵᱚ ᱞᱮᱠᱟᱜᱮ ᱦᱟᱸᱜ᱾ ᱦᱚᱸᱜᱼᱚᱭ ᱛᱤᱱᱟᱹᱜ ᱠᱚ ᱚᱲᱟᱜ ᱨᱮ ᱡᱩᱫᱤᱧ ᱛᱟᱦᱮᱸ ᱠᱚᱜᱼᱟ ᱦᱟᱸᱜ ᱠᱷᱟᱡ, ᱟᱹᱰᱤ ᱠᱩᱥᱤ ᱟᱨ ᱨᱟᱹᱥᱠᱟᱹ ᱥᱟᱞᱟᱜ ᱜᱮ ᱦᱟᱸᱜ 1K ᱨᱮᱱᱟᱜ ᱡᱟ ᱩᱰᱟᱹᱝ ᱜᱮ ᱦᱟᱸᱜ ᱠᱷᱟᱡ ᱨᱟᱹᱥᱠᱟᱹ ᱥᱟᱞᱟᱜ ᱵᱷᱤᱰᱤᱭᱳ ᱠᱚ ᱵᱮᱱᱟᱣ ᱦᱩᱭ ᱠᱚᱜᱼᱟ᱾ ᱩᱱᱫᱤᱱ ᱨᱮᱱᱟᱜ ᱢᱤᱫᱴᱟᱝ ᱜᱤᱫᱽᱨᱟᱹ ᱞᱮᱠᱟ ᱡᱚᱛᱚᱱ ᱡᱚᱜᱟᱣ ᱠᱟᱛᱮᱫ ᱦᱟᱸᱜ ᱦᱟᱨᱟ ᱵᱩᱨᱩ ᱞᱮᱱᱟ ᱱᱚᱣᱟ ᱪᱮᱱᱮᱞ ᱠᱚᱦᱚᱸ᱾ ᱟᱨ ᱢᱤᱫ ᱵᱟᱨ ᱦᱚᱲ ᱠᱷᱟᱱ ᱜᱮ ᱦᱟᱸᱜ 1K ᱨᱮᱵᱚ ᱥᱮᱴᱮᱨᱚᱜ ᱠᱟᱱᱟ᱾ ᱛᱮᱦᱮᱧ ᱜᱟᱯᱟ ᱵᱷᱤᱛᱤᱨ ᱨᱮᱜᱮ ᱯᱟᱞᱮ ᱠᱚ ᱵᱚᱞᱚᱱ ᱛᱟᱵᱚᱱᱟ ᱦᱟᱸᱜ᱾ ᱯᱞᱤᱡᱽ᱾ ᱨᱚᱠᱚᱭ ᱠᱟᱱᱟᱢ, ᱯᱞᱤᱡᱽ ᱠᱚᱢᱮᱱᱴ ᱢᱮ᱾ ᱟᱨ ᱚᱠᱚᱭ ᱠᱟᱱᱟᱢ, ᱯᱞᱤᱡᱽ ᱠᱚᱢᱮᱱᱴ ᱢᱮ᱾ ᱦᱮᱸ, ᱟᱨ ᱥᱟᱶᱛᱮ ᱡᱟᱦᱟᱸᱭ ᱢᱮᱱᱟᱜ ᱯᱮ ᱛᱟᱵᱚᱱᱟ ᱠᱷᱟᱡ, ᱠᱟᱹᱴᱤᱡ ᱠᱚᱢᱮᱱᱴ ᱞᱮᱠᱷᱟᱱ ᱯᱮ ᱟᱹᱰᱤ ᱜᱮ ᱱᱟᱯᱟᱭ ᱠᱚᱜᱼᱟ᱾ ᱛᱮᱛᱟᱝ ᱥᱮᱨᱟᱞᱤ ᱠᱤᱥᱠᱩ ᱚᱱᱟᱜᱮ ᱢᱮᱱᱮᱫ ᱛᱟᱦᱮᱸᱫ, ᱟᱨ ᱚᱠᱚᱭ ᱠᱟᱱᱟᱢ ᱠᱟᱹᱴᱤᱡ ᱠᱚᱢᱮᱱᱴ ᱢᱮ᱾ ᱛᱟᱦᱚᱞᱮ ᱤᱧᱦᱚᱸ ᱵᱮᱥᱤᱧ ᱵᱩᱡᱷᱟᱹᱣ ᱠᱮᱭᱟ᱾ ᱥᱟᱶᱛᱮ ᱡᱟᱦᱟᱸᱭ ᱛᱮᱛᱟᱝ ᱥᱮᱨᱟᱞᱤ ᱠᱤᱥᱠᱩᱭ ᱢᱮᱱᱮᱫ ᱛᱟᱦᱮᱸᱫ, ᱟᱨ ᱚᱠᱚᱭ ᱥᱟᱶᱨᱮ ᱢᱮᱱᱟᱜ ᱢᱮᱭᱟ ᱦᱟᱸᱜ ᱠᱚᱢᱮᱱᱴ ᱯᱮ᱾ ᱟᱨ ᱥᱟᱱᱟᱢ ᱠᱚᱜᱮ ᱛᱤᱱᱟᱹᱜ ᱜᱟᱱ ᱞᱟᱭᱤᱵᱷ ᱨᱮᱯᱮ ᱡᱚᱲᱟᱣ ᱟᱠᱟᱱ ᱛᱟᱵᱚᱱᱟ, ᱥᱟᱹᱨᱤᱜᱮ ᱠᱚᱢᱮᱱᱴ ᱫᱚ ᱠᱚᱢᱮᱱᱴ ᱛᱟᱵᱚᱱ ᱯᱮ, ᱵᱳᱜᱮ ᱵᱟᱹᱲᱤᱡ ᱜᱮ ᱠᱚᱢᱮᱱᱴ ᱛᱟᱵᱚᱱ ᱯᱮ ᱦᱟᱸᱜ᱾ ᱠᱩᱠᱞᱤ ᱨᱚᱯᱚᱲᱟᱵᱚ, ᱱᱚᱣᱟ ᱜᱮ ᱛᱟᱵᱚ ᱦᱟᱸᱜ ᱥᱩᱠ ᱫᱩᱠ ᱨᱮᱭᱟᱜ ᱡᱤᱭᱚᱱ ᱫᱚ᱾ ᱚᱱᱟᱜᱤᱧ ᱢᱮᱱᱮᱫ ᱛᱟᱦᱮᱸᱫ, ᱚᱲᱟᱜ ᱨᱤᱧ ᱛᱟᱦᱮᱸ ᱞᱮᱱᱠᱷᱟᱱ ᱯᱟᱞᱮᱱ ᱟᱹᱰᱤᱜᱮ ᱨᱟᱹᱥᱠᱟᱹ ᱥᱟᱞᱟᱜ ᱚᱲᱟᱜ ᱨᱮᱱ ᱥᱟᱱᱟᱢ ᱦᱚᱲ ᱟᱛᱮᱫ ᱜᱮ ᱛᱮᱦᱮᱧ ᱫᱚ ᱵᱷᱤᱰᱤᱭᱳ ᱠᱚᱞᱮ ᱵᱮᱱᱟᱣ ᱠᱮᱭᱟ᱾ ᱟᱨ 1K ᱠᱚ ᱥᱮᱴᱮᱨ ᱞᱟᱹᱜᱤᱫᱚᱜ ᱠᱟᱱᱟ ᱢᱤᱫ ᱵᱟᱨ ᱦᱚᱲ ᱠᱷᱟᱱ ᱜᱮ᱾ ᱟᱫᱚ ᱚᱱᱟᱜᱮ ᱥᱮᱛᱟᱜ ᱨᱮ ᱵᱮᱨᱮᱫ ᱥᱟᱶ ᱥᱟᱶ ᱛᱮᱜᱮ ᱦᱟᱸᱜ ᱟᱹᱰᱤ ᱡᱳᱨ ᱢᱚᱱᱮ ᱜᱮ ᱞᱚᱭᱮᱱ ᱛᱤᱧᱟ᱾ ᱵᱟᱭ ᱠᱚᱢᱮᱱᱴ ᱞᱮᱫ ᱛᱟᱵᱚᱱᱟᱭ, ᱪᱟᱞᱟᱣᱱᱟᱭ᱾ ᱛᱟᱦᱮᱸ ᱠᱟᱱᱟᱭ ᱚᱠᱚᱭ ᱛᱟᱹᱱᱤᱡ ᱪᱚ ᱟᱹᱰᱤ ᱜᱷᱟᱹᱲᱤ ᱜᱮ᱾ ᱟᱨ ᱦᱟᱸᱜ ᱢᱮᱫᱦᱟ ᱵᱟᱹᱧ ᱫᱮᱠᱷᱟᱣᱮᱫ ᱛᱤᱧᱟᱹ, ᱪᱮᱫᱟᱜ ᱥᱮ ᱱᱚᱛᱮ ᱦᱟᱸᱜ ᱥᱤᱛᱩᱝ ᱛᱮ ᱵᱟᱯᱮ ᱧᱮᱧᱟᱢᱟ, ᱱᱚᱜᱼᱚ ᱱᱚᱝᱠᱟ ᱧᱮᱞᱚᱜᱼᱟ ᱧᱩᱛ ᱫᱷᱟᱨᱟ ᱜᱮ ᱦᱟᱸᱜ, ᱱᱚᱜᱼᱚ ᱱᱚᱝᱠᱟ᱾ ᱵᱟᱝ, ᱱᱤᱛᱚᱜ ᱫᱚ ᱧᱮᱞᱚᱜ ᱠᱟᱱᱟ, ᱴᱷᱤᱠ ᱜᱮᱭᱟ, ᱱᱚᱜᱼᱚ ᱱᱚᱝᱠᱟ ᱧᱮᱞᱚᱜᱼᱟ᱾ ᱚᱱᱠᱟ ᱠᱩᱰᱤ ᱠᱚᱧ ᱜᱚᱜ ᱠᱟᱣᱱᱟ ᱦᱟᱸᱜ, ᱦᱩᱰᱤᱧ ᱦᱩᱰᱤᱧ ᱟᱹᱞᱩ ᱠᱩᱰᱤ ᱠᱚᱛᱮ ᱞᱮ ᱠᱟᱹᱢᱤ ᱵᱟᱲᱟᱭᱮᱫ ᱛᱟᱦᱮᱸᱫ᱾ ᱱᱤᱜᱼᱤ ᱱᱤᱝᱠᱟᱹ ᱚᱱᱟ ᱠᱚ ᱟᱹᱰᱤ ᱜᱟᱱ ᱡᱤᱱᱤᱥ ᱟᱛᱮᱧ ᱥᱟᱵ ᱟᱠᱟᱫ ᱛᱮ ᱛᱟᱲᱟᱢ ᱟᱠᱟᱫ ᱛᱟᱵᱚᱱᱟ ᱦᱟᱸᱜ, ᱚᱲᱟᱜ ᱥᱮᱫ ᱜᱮᱞᱮ ᱪᱟᱞᱟᱜ ᱠᱟᱱᱟ᱾ ᱟᱨ ᱚᱱᱮ ᱚᱱᱠᱟ ᱟᱵᱚᱱᱟᱜ ᱡᱤᱭᱚᱱ ᱠᱚᱫᱚ ᱥᱟᱹᱨᱤᱜᱮ ᱟᱵᱚ ᱠᱚᱵᱚ ᱨᱚᱯᱚᱲᱚᱜ ᱛᱮ ᱱᱚᱣᱟᱛᱮ ᱟᱨᱦᱚᱸ ᱵᱮᱥ ᱫᱷᱟᱨᱟ ᱵᱩᱡᱷᱟᱹᱜᱼᱟ, ᱵᱟᱝᱠᱷᱟᱱ ᱫᱚ ᱡᱤᱭᱚᱱ ᱫᱚ ᱟᱹᱰᱤ ᱵᱟᱝ ᱴᱷᱤᱠ᱾ ᱟᱫᱚ ᱱᱚᱣᱟ ᱡᱤᱭᱚᱱ ᱥᱩᱠ ᱫᱩᱠ ᱨᱮ ᱡᱟᱦᱟᱸᱭ ᱠᱚ ᱯᱟᱨᱚᱢ ᱤᱫᱤᱭᱮᱫᱟ ᱠᱚ, ᱩᱱᱠᱩ ᱫᱚ ᱥᱟᱹᱨᱤᱜᱮ ᱱᱚᱣᱟ ᱛᱮᱦᱚᱸ ᱠᱚ ᱩᱭᱦᱟᱹᱨ ᱪᱤᱱᱛᱟᱹ ᱵᱷᱟᱵᱽᱱᱟ ᱛᱮᱦᱚᱸ ᱵᱟᱹᱲᱤᱡ ᱰᱟᱦᱟᱨ ᱛᱮᱠᱚ ᱪᱟᱞᱟᱜ ᱠᱟᱱᱟ᱾ ᱪᱮᱫ ᱞᱮᱠᱟ ᱚᱱᱮ ᱯᱟᱹᱣᱨᱟᱹ ᱦᱟᱺᱰᱤ ᱧᱩ, ᱢᱚᱱᱮ ᱠᱷᱟᱨᱟᱯ ᱮᱱ ᱛᱟᱭᱟ, ᱛᱟᱦᱚᱞᱮ ᱯᱟᱹᱣᱨᱟᱹ ᱦᱟᱺᱰᱤ ᱧᱩ ᱠᱚᱛᱮ ᱜᱮ ᱢᱚᱱᱮ ᱟᱯᱱᱟᱨᱟᱭ ᱥᱮ ᱵᱟᱭ ᱟᱯᱱᱟᱨᱟ, ᱚᱱᱟ ᱫᱚ ᱵᱟᱭ ᱞᱟᱹᱭ ᱜᱟᱱᱚᱜ ᱠᱟᱱᱟ, ᱠᱤᱱᱛᱩ ᱤᱱᱟᱹ ᱴᱟᱭᱤᱢ ᱨᱮᱫᱚ ᱦᱟᱸᱜ ᱮ ᱧᱩᱭᱟᱭ᱾ ᱟᱯᱱᱟᱨᱟᱜ ᱫᱚ ᱚᱱᱠᱟ ᱫᱚ ᱵᱟᱝ ᱠᱟᱱᱟ᱾ ᱟᱹᱲᱤᱥ ᱠᱟᱹᱦᱤᱥ ᱫᱚ ᱦᱤᱡᱩᱜᱼᱟ, ᱵᱟᱝ ᱦᱤᱡᱩᱜ ᱞᱮᱠᱟᱱᱟᱜ ᱠᱟᱛᱷᱟ ᱫᱚ ᱵᱟᱝ ᱠᱟᱱᱟ, ᱥᱟᱱᱟᱢᱟᱜ ᱜᱮ ᱥᱟᱶᱨᱮ ᱛᱟᱦᱮᱱᱟ᱾ ᱟᱫᱚ ᱛᱮᱦᱮᱧ ᱫᱚ ᱟᱹᱰᱤ ᱡᱳᱨ ᱦᱟᱸᱜ ᱢᱚᱱᱮ ᱠᱚᱦᱚᱸ ᱵᱟᱝ ᱴᱷᱤᱠ ᱧᱚᱜ ᱜᱤᱧ ᱵᱩᱡᱷᱟᱹᱣ ᱠᱮᱫᱟ᱾ ᱟᱫᱚ ᱵᱟᱝ ᱴᱷᱤᱠ ᱵᱩᱡᱷᱟᱹᱣ ᱠᱟᱛᱮ ᱚᱱᱮ ᱢᱟᱲᱟᱝ ᱛᱮ ᱵᱟᱹᱧ ᱞᱟᱹᱭ ᱠᱮᱫ ᱛᱟᱵᱚᱱᱟ, ᱨᱮᱸᱜᱮᱡ ᱦᱚᱲᱟᱜ ᱫᱚ ᱚᱱᱮ ᱚᱱᱠᱟ᱾ ᱚᱱᱟᱜᱮ ᱟᱹᱰᱤᱧ ᱢᱤᱥ ᱠᱮᱫᱟ, ᱡᱟᱦᱟᱸ ᱫᱚ ᱜᱤᱫᱽᱨᱟᱹ ᱞᱮᱠᱟ ᱡᱚᱛᱚᱱ ᱡᱚᱜᱟᱣ ᱠᱟᱛᱮᱫ ᱢᱤᱫ ᱥᱮᱨᱢᱟ ᱫᱷᱩᱨᱤᱭᱟᱹ ᱱᱚᱣᱟ ᱪᱮᱱᱮᱞ ᱨᱮ ᱠᱟᱹᱢᱤ ᱦᱩᱭ ᱞᱮᱱᱟ᱾ ᱟᱨ ᱢᱤᱫ ᱵᱟᱨ ᱦᱚᱲ ᱠᱷᱟᱱ ᱜᱮ ᱯᱟᱞᱮ ᱠᱚ ᱦᱩᱭ ᱜᱚᱫᱚᱜ ᱛᱟᱵᱚᱱᱟ ᱦᱟᱸᱜ, ᱟᱥᱟ ᱦᱩᱭᱩᱜ ᱠᱟᱱᱟ ᱦᱟᱸᱜ ᱛᱮᱦᱮᱧ ᱠᱷᱟᱱ ᱜᱮ᱾ ᱟᱫᱚ ᱥᱟᱶᱨᱮ ᱛᱟᱦᱮᱸ ᱞᱮᱱᱠᱷᱟᱱ ᱟᱞᱮ ᱛᱤᱱᱟᱹᱜ ᱜᱟᱱ ᱜᱷᱟᱨᱚᱸᱡᱽ ᱨᱮᱱ ᱞᱮ ᱛᱟᱦᱮᱸ ᱠᱟᱱᱟ, ᱯᱚᱨᱤᱵᱟᱨ ᱨᱮᱱ ᱞᱮ ᱛᱟᱦᱮᱸ ᱠᱟᱱᱟ᱾ ᱦᱳᱭ ᱢᱟ ᱵᱨᱳ, ᱯᱮᱲᱟ ᱫᱤᱫᱤ ᱦᱚᱸ ᱞᱟᱭᱤᱵᱷ ᱵᱷᱤᱰᱤᱭᱳ ᱨᱮ ᱟᱹᱜᱩᱭ ᱢᱮ᱾ ᱯᱮᱲᱟ ᱫᱤᱫᱤ, ᱯᱮᱲᱟ ᱫᱤᱫᱤ ᱦᱚᱸ ᱞᱟᱭᱤᱵᱷ ᱨᱤᱧ ᱟᱹᱜᱩᱭᱮᱭᱟ᱾ ᱥᱟᱭᱨᱤᱞ ᱴᱩᱰᱩ, ᱡᱚᱦᱟᱨ ᱜᱮ᱾ ᱦᱮᱸ ᱫᱟᱫᱟ, ᱡᱚᱦᱟᱨ ᱜᱮ᱾ ᱥᱟᱭᱨᱤᱞ ᱴᱩᱰᱩ, ᱞᱟᱹᱭ ᱛᱟᱵᱚᱱ ᱢᱮ ᱦᱟᱸᱜ, ᱪᱮᱫ ᱞᱮᱠᱟ ᱢᱮᱱᱟᱢ ᱛᱟᱵᱚᱱᱟ ᱦᱟᱸᱜ? ᱟᱨ ᱦᱚᱸᱜᱼᱚ ᱱᱚᱝᱠᱟ ᱠᱟᱹᱢᱤ ᱛᱩᱞᱩᱡ ᱜᱮ ᱦᱟᱸᱜ ᱵᱷᱤᱰᱤᱭᱳ ᱠᱚᱦᱚᱸ ᱞᱟᱭᱤᱵᱷ ᱠᱚᱨᱮ ᱵᱚ ᱦᱤᱡᱩᱜᱼᱟ᱾ ᱵᱟᱠᱚ ᱢᱮᱱᱟ, ᱚᱵᱷᱟᱵᱽ ᱨᱮᱱᱟᱜ, ᱡᱟᱦᱟᱸᱭ ᱚᱵᱷᱟᱵᱽ ᱥᱮ ᱨᱮᱸᱜᱮᱡ ᱠᱚ ᱛᱟᱦᱮᱱᱟ, ᱩᱱᱠᱩᱣᱟᱜ ᱫᱚ ᱟᱹᱰᱤ ᱨᱚᱠᱚᱢ ᱡᱟᱞᱟ ᱥᱚᱢᱚᱥᱥᱟ ᱥᱟᱶᱨᱮ ᱥᱟᱢᱟᱝ ᱫᱟᱯᱨᱟᱢ ᱠᱟᱛᱮ ᱛᱟᱦᱮᱸ ᱦᱩᱭᱩᱜ ᱛᱟᱠᱚᱣᱟ᱾ ᱟᱵᱚ ᱦᱚᱸ ᱚᱱᱠᱟ ᱜᱮ ᱯᱟᱞᱮ᱾ ᱤᱧ ᱫᱚ ᱵᱮᱥ ᱜᱤᱭᱟᱹᱧ, ᱵᱮᱥ ᱜᱮ ᱵᱟᱲᱟ᱾ ᱟᱪᱪᱷᱟ, ᱴᱷᱤᱠ ᱜᱮᱭᱟ, ᱟᱞᱮ ᱦᱚᱸ ᱱᱟᱯᱟᱭ ᱜᱮᱭᱟᱞᱮ ᱦᱟᱸᱜ᱾ ᱚᱲᱟᱜ ᱨᱮᱦᱚᱸ ᱯᱷᱳᱱ ᱦᱩᱭ ᱞᱮᱱ ᱛᱟᱦᱮᱸᱫ ᱥᱮᱛᱟᱜ ᱨᱮᱜᱮ, ᱟᱨ ᱩᱱᱠᱩ ᱥᱟᱱᱟᱢ ᱦᱚᱲ ᱜᱮᱠᱚ ᱱᱟᱯᱟᱭ ᱜᱮᱭᱟ ᱦᱟᱸᱜ ᱚᱲᱟᱜ ᱨᱮᱱ ᱦᱚᱸ, ᱟᱨ ᱤᱧ ᱦᱚᱸ ᱵᱮᱥ ᱜᱤᱭᱟᱹᱧ᱾ ᱟᱨ ᱯᱩᱨᱟᱹ ᱠᱟᱹᱢᱤ, ᱢᱟᱴᱷ ᱠᱟᱹᱢᱤ, ᱵᱟᱹᱭᱦᱟᱹᱲ ᱠᱟᱹᱢᱤ ᱨᱮᱱᱟᱜ ᱠᱟᱹᱢᱤ ᱨᱮᱜᱮ ᱦᱟᱸᱜ ᱡᱚᱯᱲᱟᱣ ᱟᱠᱟᱱ ᱛᱟᱵᱚᱱᱟᱹᱧ᱾ ᱢᱤᱫ ᱦᱚᱯᱛᱟ ᱞᱮᱠᱟ ᱫᱚ ᱦᱟᱸᱜ ᱱᱚᱛᱮ ᱨᱮᱜᱮ ᱥᱚᱢᱚᱭ ᱠᱚ ᱠᱟᱴᱟᱣ ᱦᱩᱭᱩᱜᱼᱟ, ᱠᱟᱹᱢᱤ ᱛᱟᱞᱟ ᱛᱩᱞᱩᱡ ᱛᱮᱜᱮ᱾ ᱟᱫᱚ ᱦᱚᱸᱜᱼᱚᱭ ᱠᱟᱹᱢᱤ ᱠᱚᱞᱮ ᱟᱲᱟᱜ ᱠᱮᱫᱟ ᱦᱟᱸᱜ, ᱱᱤᱛᱚᱜ ᱫᱚ ᱛᱤᱠᱤᱱ ᱨᱮᱭᱟᱜ ᱫᱟᱠᱟ ᱡᱚᱢ ᱵᱟᱲᱟ ᱦᱩᱭᱩᱜᱼᱟ ᱦᱟᱸᱜ, ᱛᱩᱯᱩ ᱯᱷᱟᱨᱪᱟ ᱯᱷᱟᱹᱨᱪᱤ ᱠᱟᱛᱮᱫ᱾ ᱟᱨ ᱤᱧ ᱥᱟᱶᱛᱮ ᱡᱟᱦᱟᱸ ᱡᱚᱴᱟᱣ ᱢᱮᱱᱟᱭᱟ, ᱩᱱᱤ ᱫᱚ ᱦᱟᱯᱮ ᱦᱟᱸᱜ ᱛᱟᱭᱱᱚᱢ ᱨᱮ ᱢᱮᱱᱟᱭ ᱛᱟᱹᱞᱤᱧᱟ᱾ ᱟᱨ ᱥᱮᱨᱮᱧ ᱟᱹᱰᱤ ᱥᱚᱠᱛᱚ, ᱪᱮᱫᱟᱜ ᱥᱮ ᱠᱚᱯᱤᱨᱟᱭᱤᱴ ᱠᱚᱨᱮᱱᱟᱜ ᱦᱚᱸ ᱦᱮᱡ ᱫᱟᱲᱮᱭᱟᱜᱼᱟ ᱥᱮᱨᱮᱧ ᱠᱮᱯᱪᱟᱨ ᱨᱮ ᱵᱟᱭ ᱞᱮᱱᱠᱷᱟᱱ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱨ ᱢᱤᱫᱴᱟᱝ ᱟᱹᱰᱤ ᱨᱟᱹᱥᱠᱟᱹ ᱠᱷᱚᱵᱚᱨ ᱦᱮᱡ ᱜᱚᱫᱚᱜ ᱠᱟᱱ ᱛᱟᱵᱚᱱᱟ᱾ ᱱᱚᱣᱟ ᱪᱮᱱᱮᱞ ᱢᱤᱫ ᱥᱮᱨᱢᱟ ᱫᱷᱩᱨᱤᱭᱟᱹ ᱡᱟᱦᱟᱸ ᱵᱚ ᱵᱷᱤᱰᱤᱭᱳ ᱠᱚᱵᱚ ᱟᱯᱞᱳᱰᱮᱫ ᱛᱟᱦᱮᱸᱫ ᱟᱵᱚᱱᱟᱜ ᱱᱚᱣᱟ ᱥᱳᱱᱟᱢᱟᱞᱟ ᱵᱞᱚᱜ 63, ᱛᱮᱦᱮᱧ ᱜᱟᱯᱟ ᱵᱷᱤᱛᱤᱨ ᱨᱮᱜᱮ ᱯᱟᱞᱮ ᱠᱚ ᱦᱩᱭ ᱜᱚᱫᱚᱜ ᱛᱟᱵᱚᱱᱟ 1K᱾ ᱥᱟᱹᱜᱩᱱ ᱡᱚᱦᱟᱨ᱾ ᱥᱟᱭᱨᱤᱞ ᱴᱩᱰᱩ, ᱦᱮᱸ, ᱞᱟᱹᱭ ᱟᱵᱚᱱ ᱠᱟᱱᱟᱭ, ᱮᱰᱵᱷᱟᱱᱥ ᱨᱮ ᱠᱚᱝᱜᱨᱟᱪᱩᱞᱮᱥᱚᱱ ᱫᱟᱫᱟ, 1K subscriber ᱯᱩᱨᱟᱹᱣ ᱞᱟᱹᱜᱤᱫ ᱛᱮ᱾ ᱟᱵᱚᱱᱟᱜ ᱱᱚᱣᱟ ᱡᱟᱦᱟᱸ ᱪᱮᱱᱮᱞ ᱠᱟᱱᱟ, ᱟᱹᱰᱤ ᱱᱟᱯᱟᱭ ᱟᱨ ᱟᱹᱰᱤ ᱩᱥᱟᱹᱨᱟ ᱫᱷᱟᱨᱟ ᱜᱮᱠᱚ ᱥᱮᱴᱮᱨ ᱜᱚᱫᱚᱜ ᱛᱟᱵᱚᱱᱟ ᱦᱟᱸᱜ᱾ ᱚᱱᱟ ᱠᱷᱟᱹᱛᱤᱨ ᱜᱮ ᱦᱟᱸᱜ ᱮᱱᱟᱝ ᱞᱤᱧ ᱜᱟᱞᱢᱟᱨᱟᱜ ᱠᱟᱱ ᱛᱟᱦᱮᱸᱫ ᱛᱮᱛᱟᱝ ᱥᱤᱨᱟᱞᱤ ᱠᱤᱥᱠᱩ ᱛᱟᱹᱞᱤᱧ ᱜᱮ ᱦᱟᱸᱜ᱾ ᱚᱱᱟᱜᱤᱧ ᱢᱮᱱᱮᱫ ᱛᱟᱦᱮᱸᱫ, ᱤᱧ ᱫᱚ ᱚᱲᱟᱜ ᱨᱮ ᱯᱟᱞᱮᱧ ᱛᱟᱦᱮᱸ ᱞᱮᱱᱠᱷᱟᱱ ᱟᱹᱰᱤ ᱠᱷᱩᱥᱤ ᱨᱟᱹᱥᱠᱟᱹ ᱥᱟᱞᱟᱜ ᱢᱤᱫ ᱵᱮᱲᱟ ᱞᱮ ᱫᱩᱲᱩᱵ ᱠᱟᱛᱮᱫ ᱞᱮ ᱡᱚᱢ ᱠᱮᱭᱟ᱾ ᱟᱵᱚ ᱢᱟ ᱟᱹᱰᱤ ᱨᱮᱸᱜᱮᱡ ᱦᱚᱲ ᱠᱟᱱᱟ ᱵᱚ᱾ ᱚᱱᱟ ᱦᱚᱛᱮᱡ ᱛᱮ 1K ᱨᱮᱱᱟᱜ ᱡᱟᱦᱟᱸ ᱞᱮᱠᱟ ᱢᱚᱱᱮ ᱦᱩᱭ ᱞᱮᱱᱟ, ᱚᱱᱠᱟ ᱫᱚ ᱵᱟᱝ ᱦᱩᱭ ᱞᱮᱱᱟ᱾ ᱥᱟᱭᱨᱤᱞ ᱡᱤ, ᱡᱚᱦᱟᱨ ᱜᱮ᱾ ᱟᱫᱚ ᱪᱤᱠᱟᱹᱭᱟᱢ, ᱵᱟᱠᱚ ᱢᱮᱱᱟ, ᱟᱫᱚ ᱵᱟᱹᱧ ᱢᱮᱱ ᱛᱟᱵᱚᱱᱟ, ᱤᱧ ᱜᱮ ᱢᱚᱱᱮ ᱜᱮ ᱵᱷᱤᱛᱤᱨ ᱚᱱᱛᱚᱨ ᱜᱮ ᱞᱚᱜ ᱠᱟᱱ ᱞᱮᱠᱟᱧ ᱵᱩᱡᱷᱟᱹᱣ ᱮᱫᱟ᱾ ᱟᱹᱰᱤ ᱵᱟᱝ ᱴᱷᱤᱠ ᱜᱮ, ᱜᱷᱟᱱᱮ ᱜᱮ ᱚᱱᱟ ᱠᱟᱛᱷᱟ ᱩᱭᱦᱟᱹᱨ ᱦᱮᱡ ᱟᱹᱧ ᱠᱟᱱᱟ᱾ ᱦᱩᱭᱩᱜ ᱜᱮᱭᱟ, ᱱᱚᱣᱟ ᱟᱹᱰᱤ ᱨᱚᱠᱚᱢ ᱥᱚᱢᱚᱥᱥᱟ ᱛᱟᱞᱟ ᱛᱮᱜᱮ ᱦᱟᱸᱜ ᱛᱟᱦᱮᱸ ᱦᱩᱭᱩᱜ ᱛᱟᱵᱚᱱᱟ, ᱟᱨ ᱱᱚᱣᱟ ᱛᱟᱞᱟ ᱵᱷᱤᱛᱤᱨ ᱠᱷᱚᱱᱟᱜ ᱜᱮ ᱦᱟᱸᱜ ᱵᱷᱤᱰᱤᱭᱳ ᱠᱚᱦᱚᱸ ᱵᱮᱱᱟᱣ ᱤᱫᱤ ᱦᱩᱭᱩᱜ ᱛᱟᱵᱚᱱᱟ᱾ ᱱᱚᱝᱠᱟ ᱠᱟᱛᱮ ᱜᱮ ᱦᱟᱸᱜ ᱟᱵᱚᱱᱟᱜ ᱡᱤᱭᱚᱱ ᱦᱟᱯᱮᱱ ᱫᱤᱱ ᱨᱮ ᱯᱟᱞᱮ ᱢᱤᱫ ᱫᱤᱱ ᱵᱟᱝ ᱢᱤᱫ ᱫᱤᱱ ᱥᱩᱠ ᱟᱨ ᱥᱟᱱᱛᱤ ᱚᱲᱟᱜ ᱫᱩᱣᱟᱹᱨ ᱨᱮᱵᱚ ᱵᱚᱞᱚ ᱩᱰᱩᱠ ᱫᱟᱲᱮᱭᱟᱜᱼᱟ᱾ ᱟᱥᱟ ᱠᱚᱨᱟ ᱡᱟᱭ ᱢᱤᱫ ᱫᱤᱱ ᱵᱟᱝ ᱢᱤᱫ ᱫᱤᱱ ᱪᱟᱸᱫᱳ ᱵᱚᱸᱜᱟ ᱟᱵᱚᱱᱟᱜ ᱨᱚᱲ ᱠᱚᱦᱚᱸᱭ ᱟᱸᱡᱚᱢ ᱧᱟᱢ ᱜᱮᱭᱟᱭ᱾ ᱱᱚᱣᱟ ᱫᱷᱩᱲᱤ ᱫᱷᱟᱹᱨᱛᱤ ᱠᱷᱚᱱᱟᱜ ᱵᱚᱱ ᱨᱚᱲ ᱮᱫᱟ, ᱢᱤᱫ ᱫᱤᱱ ᱵᱟᱝ ᱢᱤᱫ ᱫᱤᱱ ᱥᱚᱨᱚᱜᱽ ᱯᱩᱨᱤ ᱛᱮᱫᱚ ᱥᱮᱴᱮᱨᱟᱭ ᱜᱮᱭᱟ ᱦᱟᱸᱜ᱾ ᱜᱩᱨᱞᱟᱹᱣ ᱜᱩᱨᱞᱟᱹᱣ ᱛᱮ ᱟᱥᱟᱭᱟᱹᱧ, ᱟᱵᱚ ᱛᱤᱱᱟᱹᱜ ᱜᱟᱱ ᱨᱮᱸᱜᱮᱡ ᱟᱨ ᱚᱵᱷᱟᱵᱽ ᱦᱚᱲ ᱢᱮᱱᱟᱜ ᱵᱚᱱᱟ, ᱢᱤᱫ ᱫᱤᱱ ᱵᱟᱝ ᱢᱤᱫ ᱫᱤᱱ ᱥᱩᱠ ᱨᱮᱱᱟᱜ ᱜᱷᱟᱨᱚᱸᱡᱽ ᱛᱮᱫᱚᱭ ᱟᱹᱪᱩᱨ ᱵᱟᱲᱟ ᱦᱚᱪᱚ ᱵᱚᱱ ᱜᱮᱭᱟᱭ᱾ ᱟᱫᱚ ᱚᱱᱠᱟ ᱠᱟᱹᱢᱤ ᱟᱠᱟ ᱜᱮ ᱛᱟᱦᱮᱸ ᱦᱩᱭᱩᱜᱼᱟ, ᱫᱩᱠ ᱟᱨ ᱥᱩᱠ ᱥᱟᱶ ᱥᱟᱶ ᱛᱮᱜᱮ ᱦᱟᱸᱜ ᱦᱤᱡᱩᱜ ᱥᱮᱱᱚᱜᱼᱟ, ᱱᱚᱝᱠᱟᱱ ᱠᱟᱛᱷᱟ ᱠᱟᱱ ᱛᱟᱵᱚᱱᱟ ᱦᱟᱸᱜ᱾ ᱤᱧ ᱜᱮ ᱦᱟᱸᱜ ᱫᱚᱢᱮᱧ ᱨᱚᱲᱮᱫ ᱛᱟᱵᱚᱱᱟ, ᱟᱨ ᱱᱚᱛᱮ ᱦᱚᱸ ᱠᱚᱢᱮᱱᱴ ᱛᱟᱵᱚᱱ ᱯᱮ᱾ ᱪᱮᱫ ᱞᱮᱠᱟ ᱢᱮᱱᱟᱢ ᱯᱮᱭᱟ ᱯᱷᱮᱢᱤᱞᱤ ᱨᱮᱫᱚ? ᱥᱟᱭᱨᱤᱞ ᱴᱩᱰᱩ ᱫᱟᱫᱟ, ᱯᱞᱤᱡᱽ ᱞᱟᱹᱭ ᱢᱮ ᱫᱟᱭᱟ ᱠᱟᱛᱮᱫ᱾ ᱥᱟᱭᱨᱤᱞ ᱴᱩᱰᱩ, ᱛᱮᱛᱟᱝ ᱥᱤᱨᱟᱞᱤ ᱞᱟᱹᱭᱮᱫ ᱛᱟᱵᱚᱱᱟ, ᱪᱮᱫ ᱞᱮᱠᱟ ᱢᱮᱱᱟᱜ ᱯᱮᱭᱟ ᱯᱷᱮᱢᱤᱞᱤ ᱨᱮ? ᱦᱟᱸᱜ ᱞᱟᱹᱭ ᱢᱮ᱾ ᱪᱮᱫ ᱮᱢ ᱢᱮᱱᱟ ᱫᱟᱫᱟ, ᱨᱮᱸᱜᱮᱡ ᱦᱚᱲ ᱟᱵᱚ ᱢᱟ ᱠᱟᱹᱢᱤ ᱦᱩᱭᱩᱜ ᱜᱮᱭᱟ᱾ ᱥᱟᱹᱨᱤᱜᱮ ᱚᱱᱟᱜᱤᱧ ᱞᱟᱹᱭᱮᱫ ᱛᱟᱦᱮᱸᱫ᱾ ᱱᱚᱜᱼᱚᱭ ᱛᱚ ᱱᱩᱱᱟᱹᱜ ᱢᱤᱫᱴᱟᱝ ᱨᱟᱹᱥᱠᱟᱹ ᱨᱮᱱᱟᱜ ᱠᱷᱚᱵᱚᱨ ᱨᱮᱦᱚᱸ ᱤᱧ ᱵᱟᱹᱧ ᱩᱫᱩᱜ ᱫᱟᱲᱮᱭᱟᱜ ᱠᱟᱱᱟ ᱦᱟᱸᱜ᱾ ᱢᱤᱫ ᱯᱚᱨᱤᱵᱟᱨ ᱛᱟᱦᱮᱸ ᱠᱟᱛᱮ ᱨᱮᱦᱚᱸ ᱵᱤᱴᱤ ᱥᱟᱞᱟᱜ, ᱚᱲᱟᱜ ᱨᱮᱱ ᱦᱚᱲ ᱥᱟᱞᱟᱜ ᱡᱮ ᱢᱤᱫᱴᱟᱝ ᱛᱤᱱᱟᱹᱜ ᱠᱩᱥᱤ ᱨᱟᱹᱥᱠᱟᱹ ᱨᱮᱭᱟᱜ ᱠᱷᱚᱵᱚᱨ ᱠᱟᱱ ᱨᱮᱦᱚᱸ 1K ᱨᱮ ᱥᱮᱴᱮᱨ ᱦᱩᱭᱩᱜ ᱠᱟᱱᱟ᱾ ᱟᱨ ᱱᱚᱜᱼᱚ ᱱᱚᱝᱠᱟ ᱚᱵᱷᱟᱵᱽ ᱡᱟᱞᱟ ᱵᱟᱠᱚ ᱞᱟᱹᱭᱟ, ᱨᱮᱸᱜᱮᱡ ᱡᱟᱞᱟ ᱟᱹᱰᱤ ᱢᱩᱥᱠᱤᱞ ᱡᱟᱞᱟ ᱜᱮ ᱠᱟᱱᱟ᱾ ᱟᱨ ᱛᱟᱦᱮᱸ ᱞᱮᱱᱠᱷᱟᱱ ᱯᱟᱞᱮᱱ ᱚᱲᱟᱜ ᱨᱮ ᱛᱟᱦᱮᱸ ᱞᱮᱱᱠᱷᱟᱱ ᱢᱤᱫ ᱯᱮᱠᱮᱴ ᱵᱤᱥᱠᱩᱴ ᱠᱟᱛᱮ ᱨᱮᱦᱚᱸ ᱦᱟᱸᱜ 1K celebration ᱫᱚ ᱠᱚᱨᱟᱣ ᱦᱩᱭ ᱠᱚᱜᱼᱟ, ᱵᱟᱝ ᱨᱮᱦᱚᱸ ᱟᱲᱟᱜ ᱵᱷᱟᱹᱡᱤ ᱫᱟᱠᱟ ᱟᱛᱮ ᱨᱮᱦᱚᱸ ᱢᱤᱫ ᱛᱮ ᱫᱩᱲᱩᱵ ᱠᱟᱛᱮ ᱵᱷᱤᱰᱤᱭᱳ ᱠᱚᱦᱚᱸ ᱵᱮᱱᱟᱣ ᱦᱩᱭ ᱠᱚᱜᱼᱟ᱾ ᱵᱟᱠᱚ ᱢᱮᱱᱟ, ᱥᱟᱹᱨᱤᱜᱮ ᱨᱮᱸᱜᱮᱡ ᱦᱚᱲᱟᱜ ᱫᱚ ᱨᱟᱹᱥᱠᱟᱹ ᱢᱮᱱᱛᱮ ᱡᱤᱱᱤᱥ ᱫᱚ ᱵᱟᱝ ᱞᱮᱠᱟᱜᱮ ᱦᱟᱸᱜ᱾ ᱟᱫᱚ ᱦᱚᱭᱛᱳ ᱱᱚᱣᱟ ᱡᱤᱱᱤᱥ ᱛᱟᱭᱱᱚᱢ ᱛᱮ ᱵᱮᱱᱟᱜ ᱨᱮᱦᱚᱸ ᱚᱱᱠᱟ ᱢᱚᱡᱟ ᱫᱚ ᱵᱟᱭ ᱟᱹᱭᱠᱟᱹᱜᱼᱟᱭ᱾ ᱥᱟᱶ ᱥᱟᱶ ᱨᱮ ᱪᱮᱫᱠᱟ ᱥᱚᱢᱚᱭ ᱥᱟᱶᱛᱮ ᱪᱮᱫ ᱞᱮᱠᱟ ᱵᱷᱟᱜᱮ ᱵᱩᱡᱷᱟᱹᱜᱼᱟ, ᱟᱨ ᱱᱚᱣᱟ ᱡᱤᱱᱤᱥ ᱛᱟᱭᱱᱚᱢ ᱛᱮ ᱠᱚᱨᱟᱣ ᱞᱮᱠᱷᱟᱱ ᱚᱱᱠᱟ ᱫᱚ ᱯᱟᱞᱮ ᱢᱚᱡᱟ ᱜᱮ ᱵᱟᱝ ᱵᱩᱡᱷᱟᱹᱜᱼᱟ ᱥᱮ ᱨᱟᱹᱥᱠᱟᱹ ᱠᱚᱦᱚᱸ ᱵᱟᱝ ᱧᱟᱢᱚᱜᱼᱟ᱾ ᱟᱫᱚ ᱱᱚᱣᱟ ᱵᱟᱝ ᱠᱚᱨᱟᱣ ᱠᱟᱱ ᱨᱮᱦᱚᱸ ᱟᱫᱚ ᱩᱱᱟᱹᱜ ᱴᱟ ᱫᱚ, ᱪᱮᱫ ᱤᱧ ᱞᱟᱹᱭᱟ, ᱵᱟᱝ ᱠᱟᱱ ᱨᱮᱦᱚᱸ, ᱮᱱᱛᱮ ᱨᱮᱦᱚᱸ ᱠᱟᱹᱴᱤᱡ ᱪᱩᱞᱩᱝ ᱨᱮᱦᱚᱸ ᱢᱚᱱᱮ ᱫᱚ ᱞᱚᱜ ᱜᱮᱭᱟ, ᱡᱟᱦᱟᱸ ᱫᱚ ᱠᱟᱹᱴᱤᱡ ᱠᱟᱹᱴᱤᱡ ᱠᱷᱚᱱᱟᱜ ᱡᱚᱜᱟᱣ ᱡᱚᱛᱚᱱ ᱠᱟᱛᱮᱫ ᱱᱟᱱᱟ ᱦᱩᱱᱟᱹᱨ ᱵᱷᱤᱰᱤᱭᱳ ᱟᱲᱟᱜ ᱠᱟᱛᱮᱫ ᱢᱤᱫᱴᱟᱝ ᱟᱵᱚ ᱴᱷᱮᱱ ᱫᱚ ᱱᱤᱭᱟᱹᱜᱮ ᱟᱹᱰᱤ ᱤᱢᱯᱚᱨᱴᱮᱱᱴ ᱥᱮ ᱟᱹᱰᱤ ᱜᱚᱱᱚᱝᱟᱱ ᱡᱤᱱᱤᱥ ᱠᱟᱱᱟ, ᱡᱮ ᱡᱟᱦᱟᱱᱟᱜ ᱵᱟᱹᱧ ᱠᱚᱨᱟᱣ ᱫᱟᱲᱮᱭᱟᱜ ᱨᱮᱦᱚᱸ 1K ᱫᱷᱟᱹᱵᱤᱡ ᱫᱚᱧ ᱥᱮᱴᱮᱨ ᱫᱟᱲᱮᱭᱟᱫᱟ᱾ ᱱᱚᱣᱟ ᱜᱮ ᱟᱹᱰᱤ ᱢᱟᱨᱟᱝ ᱡᱤᱱᱤᱥ ᱠᱟᱱᱟ, ᱡᱮ ᱢᱤᱫ ᱥᱮᱨᱢᱟ ᱞᱟᱜᱟᱣᱱᱟ ᱥᱮ 6 ᱢᱟᱥ ᱞᱟᱜᱟᱣᱱᱟ ᱥᱮ 2 ᱢᱟᱥ ᱞᱟᱜᱟᱣᱱᱟ᱾ ᱟᱫᱚ ᱚᱠᱚᱭᱟᱜ ᱢᱚᱞᱚᱝ ᱞᱤᱠᱷᱚᱱ ᱨᱮ ᱪᱮᱫ ᱞᱮᱠᱟ ᱢᱮᱱᱟᱜᱼᱟ, ᱚᱱᱠᱟ ᱵᱷᱤᱛᱤᱨ ᱨᱮᱜᱮ ᱦᱚᱲ ᱠᱚᱦᱚᱸ ᱠᱚ ᱵᱚᱞᱚᱱ ᱛᱟᱠᱚᱣᱟ᱾ ᱟᱵᱚᱣᱟᱜ ᱢᱟ ᱱᱚᱣᱟ ᱢᱟ ᱟᱹᱰᱤ ᱞᱮᱴ ᱛᱮᱜᱮ ᱠᱚ ᱦᱩᱭᱱᱟ, ᱢᱤᱫ ᱥᱟᱞ ᱞᱮᱠᱟ ᱜᱮ ᱞᱟᱜᱟᱣ ᱜᱚᱫ ᱱᱟ᱾ ᱦᱮᱸ, ᱢᱤᱫ ᱥᱟᱞ ᱞᱮᱠᱟ ᱜᱮ ᱞᱟᱜᱟᱣ ᱜᱚᱫ ᱱᱟ᱾ ᱱᱚᱣᱟ ᱰᱤᱥᱮᱢᱵᱚᱨ ᱨᱮᱭᱟᱜ ᱨᱮᱜᱮ ᱞᱟᱲᱟ ᱦᱩᱭ ᱞᱮᱱ ᱛᱟᱦᱮᱸᱫ᱾ ᱟᱨ ᱱᱚᱣᱟ ᱜᱮ ᱟᱹᱰᱤ ᱫᱤᱱ ᱠᱷᱚᱱᱟᱜ ᱤᱧ ᱴᱮᱱᱥᱮᱱᱚᱜ ᱠᱟᱱ ᱛᱟᱦᱮᱸᱫ, ᱢᱚᱱᱮ ᱠᱚᱦᱚᱸ ᱫᱚᱢᱮ ᱵᱟᱹᱲᱤᱡ ᱮᱱᱟ᱾ ᱰᱤᱥᱮᱢᱵᱚᱨ ᱨᱮᱭᱟᱜ ᱨᱮ ᱞᱟᱲᱟ ᱦᱩᱭ ᱞᱮᱱᱟ, ᱰᱤᱥᱮᱢᱵᱚᱨ ᱛᱮ ᱡᱩᱫᱤ ᱵᱟᱝ ᱠᱚ ᱵᱚᱞᱚ ᱫᱟᱲᱮᱭᱟᱜᱼᱟ, ᱯᱟᱞᱮᱱ ᱚᱠᱟ ᱠᱚᱴᱷᱮᱱ ᱜᱮ ᱪᱚᱧ ᱵᱷᱩᱞ ᱮᱢᱟᱱ ᱫᱟ᱾ ᱟᱢ ᱫᱚ ᱚᱠᱟ ᱠᱷᱚᱱ ᱴᱩᱰᱩ ᱫᱟᱫᱟ? ᱟᱪᱪᱷᱟ, ᱞᱟᱹᱭᱟᱭ ᱛᱟᱵᱚᱱ ᱢᱮ ᱥᱟᱭᱨᱤᱞ ᱴᱩᱰᱩ ᱦᱟᱸᱜ, ᱚᱠᱟ ᱫᱤᱥᱚᱢ ᱠᱷᱚᱱᱟᱜ ᱟᱢ ᱫᱚ? ᱛᱮᱛᱟᱝ ᱥᱮᱨᱟᱞᱤ ᱠᱤᱥᱠᱩᱭ ᱢᱮᱱ ᱮᱫᱟᱭ᱾ ᱟᱨ ᱟᱵᱚ ᱢᱟ ᱟᱵᱚ ᱟᱵᱚ ᱜᱮ ᱵᱟᱹᱲᱛᱤ ᱵᱚ ᱧᱟᱯᱟᱢᱟ, ᱟᱨ ᱟᱹᱰᱤᱜᱟᱱ ᱦᱚᱲ ᱞᱟᱭᱤᱵᱷ ᱨᱮᱠᱚ ᱛᱟᱦᱮᱱ ᱛᱟᱵᱚ ᱨᱮᱦᱚᱸ ᱦᱟᱸᱜ ᱵᱟᱠᱚ ᱠᱚᱢᱮᱱᱴ ᱵᱟᱲᱟᱭᱟ ᱵᱟᱹᱠᱤ ᱦᱚᱲ᱾ ᱟᱨ ᱡᱟᱦᱟᱸᱭ ᱜᱮ ᱱᱟᱣᱟ ᱯᱮ ᱛᱟᱦᱮᱱᱟ, ᱥᱟᱱᱛᱟᱲᱟᱜ ᱞᱟᱭᱤᱵᱷ ᱡᱩᱫᱤ ᱯᱮ ᱧᱟᱢ ᱠᱷᱟᱱ, ᱫᱟᱭᱟ ᱠᱟᱛᱮ ᱤᱧ ᱢᱮᱛᱟ ᱯᱮᱭᱟ, ᱡᱷᱚᱛᱚ ᱦᱚᱲᱟᱜ ᱞᱟᱭᱤᱵᱷ ᱨᱮᱜᱮ ᱵᱩᱜᱤ ᱵᱟᱹᱲᱤᱡ ᱠᱚᱢᱮᱱᱴ ᱯᱮ᱾ ᱡᱟᱦᱟᱸᱭ ᱞᱟᱭᱤᱵᱷ ᱮ ᱞᱟᱲᱟ ᱠᱟᱜᱼᱟᱭ, ᱩᱱᱤ ᱢᱟ ᱟᱹᱰᱤ ᱵᱮᱥᱮ ᱵᱩᱡᱷᱟᱹᱣᱟᱭ, ᱟᱨ ᱡᱟᱦᱟᱸᱭ ᱚᱱᱟ ᱥᱟᱶ ᱨᱮᱠᱚ ᱛᱟᱦᱮᱱ ᱠᱟᱱᱟ, ᱩᱱᱠᱩ ᱦᱚᱸ ᱟᱹᱰᱤ ᱱᱟᱯᱟᱭ ᱠᱚ ᱵᱩᱡᱷᱟᱹᱣᱟ᱾ ᱡᱷᱚᱛᱚ ᱠᱚᱜᱮ ᱱᱟᱯᱟᱭ ᱠᱚ ᱵᱩᱡᱷᱟᱹᱣᱟ᱾ ᱟᱨ ᱟᱹᱰᱤᱜᱟᱱ ᱦᱚᱲ ᱠᱚ ᱠᱚᱭᱚᱜ ᱠᱟᱛᱟ ᱵᱚᱱᱟ, ᱵᱟᱠᱚ ᱠᱚᱢᱮᱱᱴ ᱵᱟᱲᱟᱭ ᱜᱮᱭᱟ᱾ ᱵᱟᱝ ᱠᱚᱢᱮᱱᱴ ᱛᱮᱫᱚ ᱵᱷᱟᱹᱭ ᱯᱚᱭᱥᱟ ᱠᱚᱢᱟ ᱵᱟᱭ ᱞᱟᱜᱟᱜ ᱜᱮᱭᱟᱭ᱾ ᱠᱚᱢᱮᱱᱴ ᱯᱮ, ᱩᱱᱤ ᱦᱚᱸ ᱵᱮᱥᱮ ᱵᱩᱡᱷᱟᱹᱣᱟᱭ᱾ ᱚᱱᱟ ᱥᱳᱥᱟᱞ ᱢᱤᱰᱤᱭᱟ ᱢᱟ ᱵᱮᱥ ᱵᱳᱜᱮ ᱵᱟᱹᱲᱤᱡ ᱨᱚᱯᱚᱲ ᱥᱟᱶᱛᱮ ᱮᱱᱴᱟᱨᱴᱮᱱᱢᱮᱱᱴ, ᱱᱚᱣᱟ ᱠᱚᱜᱮ ᱟᱛᱮᱫ ᱜᱮ ᱦᱟᱸᱜ ᱟᱹᱰᱤ ᱢᱚᱡᱽ ᱵᱩᱡᱷᱟᱹᱜᱼᱟ᱾ ᱟᱨ ᱵᱟᱹᱠᱤ ᱦᱚᱲ ᱡᱟᱦᱟᱸᱭ ᱠᱚ ᱛᱟᱦᱮᱱᱟ ᱞᱟᱭᱤᱵᱷ ᱠᱚᱨᱮ ᱵᱟᱠᱚ ᱠᱚᱢᱮᱱᱴ ᱵᱟᱲᱟᱭ ᱛᱟᱵᱚᱱᱟ᱾ ᱵᱳᱜᱮ ᱵᱟᱹᱲᱤᱡ ᱠᱚᱢᱮᱱᱴ ᱯᱮ ᱥᱮᱱ᱾ ᱟᱨ ᱥᱯᱮᱞᱤᱝ ᱵᱷᱩᱞ ᱜᱚᱫᱚᱜ ᱨᱮᱦᱚᱸ ᱚᱱᱟ ᱡᱟᱦᱟᱸᱭ ᱞᱟᱭᱤᱵᱷ ᱮ ᱞᱟᱲᱟ ᱠᱟᱫᱟ ᱩᱱᱤ ᱢᱟᱭ ᱵᱩᱡᱽ ᱛᱤᱭᱳᱜ ᱫᱟᱲᱮᱭᱟᱜᱼᱟ ᱡᱮ ᱱᱚᱣᱟ ᱠᱟᱛᱷᱟᱭ ᱢᱮᱢᱮᱱ ᱦᱚᱪᱚᱭᱮᱫ ᱛᱟᱦᱮᱸᱫ᱾ ᱟᱹᱰᱤ ᱜᱟᱱ ᱦᱚᱲ ᱜᱮᱠᱚ ᱞᱟᱹᱭᱟ, "ᱤᱧ ᱢᱟ ᱚᱞ ᱵᱟᱝ ᱜᱟᱱ, ᱵᱮᱥ ᱥᱟᱺᱦᱤᱡ ᱵᱟᱹᱧ ᱜᱟᱱ ᱫᱟᱲᱮᱭᱟᱜᱼᱟ ᱥᱟᱱᱛᱟᱲᱤ ᱛᱮ ᱚᱞ᱾" ᱟᱢ ᱚᱠᱟᱴᱟᱜ ᱵᱷᱟᱥᱟ ᱛᱮᱜᱮᱢ ᱚᱞ ᱫᱟᱲᱮᱭᱟᱜᱼᱟ ᱚᱱᱟᱴᱟᱜ ᱛᱮᱜᱮ ᱚᱞ ᱢᱮ᱾ ᱛᱟᱛᱮ ᱪᱤᱠᱟᱹᱜᱼᱟ, ᱡᱟᱦᱟᱸᱭ ᱞᱟᱭᱤᱵᱷ ᱮ ᱞᱟᱲᱟ ᱠᱟᱜᱼᱟᱭ ᱥᱮ ᱩᱱᱤ ᱟᱹᱰᱤ ᱵᱮᱥᱮ ᱵᱩᱡᱷᱟᱹᱣᱟ, ᱟᱹᱰᱤ ᱢᱚᱡᱽ ᱮ ᱵᱩᱡᱷᱟᱹᱣᱟᱭ ᱡᱮ ᱵᱟᱝ ᱥᱟᱹᱨᱤᱜᱮ᱾ ᱛᱮᱛᱟᱝ ᱥᱤᱨᱟᱞᱤ ᱠᱤᱥᱠᱩ, ᱤᱧ ᱫᱚ ᱡᱷᱟᱲᱠᱷᱚᱸᱰ ᱫᱩᱢᱠᱟ ᱰᱤᱥᱴᱨᱤᱠᱴ ᱠᱷᱚᱱ᱾ ᱟᱪᱪᱷᱟ, ᱩᱱᱤ ᱫᱚ ᱡᱷᱟᱲᱠᱷᱚᱸᱰ ᱫᱩᱢᱠᱟ ᱠᱷᱚᱱᱟᱜ᱾ ᱱᱚᱜᱼᱚᱭ ᱛᱚ ᱵᱟᱨ ᱦᱚᱲ ᱜᱮᱠᱤᱱ ᱠᱚᱢᱮᱱᱴ ᱫᱟ, ᱟᱨ ᱢᱮᱱᱟᱜ ᱵᱚᱱᱟ ᱟᱹᱰᱤ ᱜᱟᱱ ᱜᱮ ᱵᱟᱠᱚ ᱠᱚᱢᱮᱱᱴ ᱵᱟᱲᱟᱭ ᱜᱮᱭᱟ᱾ ᱱᱚᱜᱼᱚ ᱱᱚᱝᱠᱟ ᱠᱩᱰᱤ ᱠᱚ, ᱱᱟᱥᱮ ᱱᱟᱥᱮ ᱠᱩᱰᱤ ᱠᱚᱦᱚᱸᱧ ᱩᱫᱩᱜ ᱟᱵᱚᱱ ᱜᱮ᱾ ᱱᱚᱜᱼᱚ ᱱᱚᱝᱠᱟ ᱜᱚᱜ ᱠᱟᱫᱟ, ᱵᱟᱨᱭᱟ ᱫᱚ ᱦᱟᱸᱜ ᱞᱮᱸᱜᱟ ᱛᱤ ᱨᱤᱧ ᱫᱚᱦᱚ ᱠᱟᱣᱱᱟ ᱱᱚᱜᱼᱚᱭ, ᱟᱨ ᱢᱤᱫᱴᱟᱝ ᱫᱚ ᱛᱟᱨᱮᱱ ᱨᱤᱧ ᱜᱚᱜ ᱠᱟᱣᱱᱟ᱾ ᱱᱤᱝᱠᱟᱹ ᱛᱟᱞᱟ ᱠᱷᱚᱱᱟᱜ ᱜᱮ ᱦᱟᱸᱜ ᱞᱟᱭᱤᱵᱷ ᱠᱚᱧ ᱪᱟᱹᱞᱩ ᱤᱫᱤᱭᱮᱫᱟ᱾ ᱟᱨ ᱴᱷᱤᱠ ᱥᱟᱺᱦᱤᱡ ᱯᱟᱞᱮ ᱯᱷᱮᱥ ᱠᱚᱦᱚᱸ ᱵᱟᱭ ᱧᱮᱞᱚᱜ ᱠᱟᱱᱟ, ᱛᱟᱲᱟᱢ ᱤᱫᱤ ᱦᱩᱭᱩᱜ ᱠᱟᱱᱟ, ᱞᱟᱲᱟᱜ ᱠᱟᱱᱟ ᱛᱚ ᱢᱤᱫ ᱡᱟᱭᱜᱟ ᱨᱮ ᱧᱮᱞ ᱪᱮᱫᱠᱟ ᱵᱮᱥ ᱵᱩᱡᱷᱟᱹᱜᱼᱟ᱾ ᱟᱨ ᱛᱟᱲᱟᱢ ᱤᱫᱤ ᱞᱮᱠᱷᱟᱱ ᱚᱱᱠᱟ ᱫᱚ ᱯᱟᱞᱮ ᱵᱟᱭ ᱵᱩᱡᱷᱟᱹᱜᱼᱟ ᱧᱮᱞ ᱨᱮᱦᱚᱸ᱾ ᱟᱨ ᱱᱚᱣᱟ ᱫᱤᱥᱚᱢ ᱢᱟ ᱯᱩᱨᱟᱹ ᱜᱚᱴᱟ ᱵᱟᱹᱭᱦᱟᱹᱲ ᱜᱮ ᱦᱟᱸᱜ ᱟᱹᱞᱩ ᱜᱮᱠᱚ ᱪᱟᱥᱟ ᱱᱚᱣᱟ ᱫᱤᱥᱚᱢ ᱢᱟ᱾ ᱦᱟᱯᱮ ᱱᱟᱥᱮ ᱱᱟᱥᱮ ᱠᱟᱹᱴᱤᱡ ᱤᱧ ᱫᱮᱠᱷᱟᱣ ᱤᱫᱤᱭᱟᱵᱚᱱ ᱜᱮ᱾ ᱨᱮᱭᱟᱜ ᱜᱮ ᱫᱤᱥᱚᱢ ᱠᱟᱱᱟ ᱱᱚᱜᱼᱚ ᱱᱚᱝᱠᱟ ᱜᱚᱴᱟ, ᱱᱚᱜᱼᱚᱭ ᱜᱚᱴᱟ ᱫᱷᱟᱨᱮ ᱜᱮ ᱦᱩᱰᱤᱧ ᱦᱩᱰᱤᱧ ᱵᱟᱹᱭᱦᱟᱹᱲ ᱠᱟᱱ ᱨᱮᱦᱚᱸ ᱜᱚᱴᱟ ᱵᱟᱹᱭᱦᱟᱹᱲ ᱜᱮ ᱟᱹᱞᱩ ᱪᱟᱥ ᱛᱮᱜᱮ ᱯᱮᱨᱮᱡ ᱠᱚᱜᱼᱟ᱾ ᱱᱚᱣᱟ ᱠᱚᱢᱟ ᱟᱹᱣᱨᱤ ᱡᱟᱱᱟᱢᱚᱜᱼᱟ, ᱟᱨ ᱥᱩᱨ ᱫᱤᱱ ᱨᱮᱜᱮ ᱠᱚ ᱨᱚᱦᱚᱭ ᱠᱟᱫᱟ ᱦᱟᱸᱜ, ᱥᱚᱢᱚᱭ ᱵᱟᱭ ᱦᱟᱛᱟᱣᱟ ᱦᱟᱸᱜ ᱠᱤᱪᱷᱩ ᱫᱤᱱ ᱛᱟᱭᱱᱚᱢ᱾ ᱟᱥᱯᱟᱥ ᱨᱮ ᱫᱟᱫᱟ, ᱟᱥᱯᱟᱥ ᱨᱮᱱᱟᱜ ᱱᱟᱡᱟᱨᱟ ᱛᱷᱚᱲᱟ ᱩᱫᱩᱜ ᱛᱟᱵᱚᱱ ᱢᱮ᱾ ᱦᱚᱸᱜᱼᱚᱭ ᱤᱧ ᱩᱫᱩᱜ ᱮᱫ ᱛᱟᱵᱚᱱᱟ, ᱦᱚᱸᱜᱼᱚ ᱱᱚᱝᱠᱟ, ᱦᱚᱸᱜᱼᱚ ᱱᱚᱝᱠᱟ᱾ ᱫᱷᱤᱨᱮ ᱫᱷᱤᱨᱮᱧ ᱧᱮᱞ ᱜᱮ, ᱛᱟᱦᱚᱞᱮ ᱵᱮᱥ ᱫᱷᱟᱨᱟ ᱧᱮᱞᱚᱜᱼᱟ᱾ ᱦᱚᱸᱜᱼᱚᱭ ᱱᱚᱣᱟ ᱵᱟᱹᱭᱦᱟᱹᱲ ᱨᱮᱫᱚ ᱥᱩᱫᱷᱩ ᱟᱹᱞᱩ ᱜᱮᱠᱚ ᱪᱟᱥᱟ ᱟᱹᱰᱤ ᱵᱟᱹᱲᱛᱤ᱾ ᱱᱚᱜᱼᱚ ᱱᱚᱝᱠᱟ᱾ ᱟᱨ ᱱᱤᱛ ᱢᱟ ᱦᱚᱲ ᱠᱚᱠᱚ ᱟᱹᱰᱤ ᱜᱟᱱ ᱜᱮᱠᱚ ᱚᱲᱟᱜ ᱛᱮᱠᱚ ᱪᱟᱞᱟᱣᱱᱟ ᱦᱟᱸᱜ ᱛᱩᱯᱩ ᱡᱚᱢ ᱞᱟᱹᱜᱤᱫ, ᱟᱨ ᱟᱞᱮ ᱱᱟᱥᱮ ᱫᱷᱟᱨᱟ ᱠᱟᱹᱴᱤᱡ ᱞᱮ ᱞᱮᱴ ᱮᱱᱟ᱾ ᱵᱟᱝᱠᱷᱟᱱ ᱟᱹᱰᱤ ᱜᱟᱱ ᱱᱚᱣᱟ ᱢᱟᱴᱷ ᱨᱮ ᱦᱚᱲ ᱠᱚ ᱛᱟᱦᱮᱸ ᱠᱟᱱᱟ, ᱱᱚᱣᱟ ᱵᱟᱹᱭᱦᱟᱹᱲ ᱨᱮ ᱦᱚᱲ ᱠᱚ ᱛᱟᱦᱮᱸ ᱠᱟᱱ ᱛᱟᱦᱮᱸᱫ᱾ ᱜᱚᱴᱟ ᱜᱮ ᱟᱹᱞᱩ ᱠᱚ ᱨᱚᱦᱚᱭ ᱟᱠᱟᱫᱟ᱾ ᱦᱮᱸ, ᱜᱚᱴᱟ ᱱᱚᱣᱟ ᱛᱤᱱ ᱢᱟᱨᱟᱝ ᱧᱮᱞᱚᱜ ᱠᱟᱱᱟ, ᱛᱤᱱ ᱢᱟᱨᱟᱝ ᱚᱱᱟ ᱵᱟᱹᱭᱦᱟᱹᱲ ᱧᱮᱞᱚᱜ ᱠᱟᱱᱟ ᱥᱮ, ᱩᱱ ᱢᱟᱨᱟᱝ ᱨᱮᱜᱮ ᱪᱟᱥ ᱢᱮᱱᱟᱜᱼᱟ ᱜᱚᱴᱟ, ᱚᱠᱟ ᱴᱷᱮᱱ ᱦᱚᱸ ᱯᱷᱟᱸᱠ ᱵᱟᱹᱱᱩᱜᱼᱟ᱾ ᱟᱨ ᱠᱟᱹᱴᱤᱡ ᱦᱚᱸ ᱱᱟᱥᱮ ᱫᱷᱟᱨᱟ ᱦᱚᱸ ᱯᱷᱟᱸᱠ ᱵᱟᱹᱱᱩᱜᱼᱟ᱾ 2 ᱱᱚᱢᱵᱚᱨ ᱜᱮᱴ ᱡᱩᱫᱤᱢ ᱡᱷᱤᱡ ᱛᱟᱢᱟ, ᱱᱚᱣᱟ ᱠᱚᱨᱮ ᱡᱷᱤᱡᱟᱢ, ᱵᱟᱹᱱᱩᱜᱼᱟ, ᱡᱟᱭᱜᱟ ᱜᱮ ᱵᱟᱹᱱᱩᱜᱼᱟ, ᱫᱚᱢᱮ ᱡᱳᱨ ᱠᱚ ᱮᱜᱮᱨᱟᱹᱱᱤᱡᱼᱟ ᱦᱟᱸᱜ᱾ ᱡᱟᱭᱜᱟ ᱜᱮ ᱠᱟᱹᱴᱤᱡ ᱦᱚᱸ ᱵᱟᱹᱱᱩᱜᱼᱟ ᱯᱷᱟᱸᱠ, ᱜᱚᱴᱟ ᱵᱟᱹᱭᱦᱟᱹᱲ ᱟᱨ ᱜᱚᱴᱟ ᱵᱟᱹᱫᱽ ᱜᱮ ᱪᱟᱥ ᱢᱮᱱᱟᱜᱼᱟ᱾ ᱚᱱᱟ ᱠᱚᱫᱚ ᱟᱹᱣᱨᱤ ᱦᱟᱸᱜ᱾ ᱱᱚᱣᱟ ᱠᱚᱫᱚ ᱦᱚᱞᱟ ᱫᱚ ᱵᱟᱝ, ᱢᱟᱦᱫᱮᱨ ᱦᱟᱹᱛᱤ ᱠᱚ ᱦᱮᱡ ᱞᱮᱱᱟ, 50-60ᱴᱤ ᱱᱚᱜᱼᱚ ᱱᱚᱣᱟ ᱡᱟᱭᱜᱟ ᱨᱮ ᱠᱟᱹᱴᱤᱡ ᱠᱚ ᱰᱮᱨᱟ ᱞᱮᱫᱟ, ᱱᱚᱝᱠᱟ ᱜᱮᱠᱚ ᱥᱤ ᱫᱚᱦᱚ ᱞᱮᱫ ᱛᱟᱦᱮᱸᱫ᱾ ᱥᱟᱱᱛᱤ ᱴᱩᱰᱩ ᱚᱯᱷᱤᱥᱤᱭᱟᱞ, ᱦᱮᱞᱳ ᱵᱚᱭᱦᱟ ᱠᱚ, ᱡᱚᱦᱟᱨ ᱜᱮ᱾ ᱦᱮᱸ, ᱟᱞᱮ ᱯᱟᱦᱴᱟ ᱠᱷᱚᱱᱟᱜ ᱦᱚᱸ, ᱤᱧ ᱯᱟᱦᱴᱟ ᱠᱷᱚᱱᱟᱜ ᱦᱚᱸ ᱡᱚᱦᱟᱨ ᱜᱮ᱾ ᱮᱥᱴᱤ ᱫᱟᱫᱟ, ᱱᱚᱜᱼᱚ ᱱᱚᱣᱟ ᱨᱮᱫᱚ ᱟᱨᱦᱚᱸ ᱫᱚᱦᱲᱟ ᱠᱚ ᱴᱨᱟᱠᱴᱟᱨ ᱛᱮᱠᱚ ᱥᱤ ᱠᱟᱣᱫᱟ᱾ 50ᱴᱤ ᱦᱟᱹᱛᱤ ᱢᱟᱱᱮ ᱱᱚᱣᱟ ᱥᱤ ᱛᱤᱱ ᱢᱟᱨᱟᱝ, ᱢᱟᱱᱮ ᱯᱩᱨᱟᱹ ᱜᱚᱰᱟ ᱞᱮᱠᱟ ᱯᱞᱮᱱ ᱞᱮᱫ ᱛᱟᱦᱮᱸ ᱠᱚ᱾ ᱥᱟᱭᱨᱤᱞ ᱴᱩᱰᱩ, ᱥᱟᱱᱛᱤ ᱴᱩᱰᱩ, ᱤᱧ ᱥᱮᱫ ᱠᱷᱚᱱ ᱦᱚᱸ ᱡᱚᱦᱟᱨ ᱜᱮ᱾ ᱟᱪᱪᱷᱟ, ᱥᱟᱭᱨᱤᱞ ᱴᱩᱰᱩᱭ ᱞᱟᱹᱭᱮᱫ ᱛᱟᱵᱚᱱᱟ, ᱟᱡ ᱥᱮᱫ ᱠᱷᱚᱱᱟᱜ ᱦᱚᱸ ᱡᱚᱦᱟᱨ ᱜᱮ᱾ ᱟᱨ ᱟᱥᱯᱟᱥ ᱨᱮᱱᱟᱜ ᱱᱟᱡᱟᱨᱟ ᱠᱚᱫᱚ ᱦᱚᱸᱜᱼᱚ ᱱᱚᱝᱠᱟ ᱜᱮ ᱜᱚᱴᱟ ᱯᱷᱟᱸᱠ᱾ ᱟᱨ ᱱᱚᱣᱟ ᱠᱤᱪᱷᱩ 15-20 ᱫᱤᱱ ᱛᱟᱭᱱᱚᱢ ᱫᱚ ᱦᱟᱹᱨᱭᱟᱹᱲ ᱜᱮ ᱧᱮᱞᱚᱜᱼᱟ ᱦᱟᱸᱜ᱾ ᱚᱱᱮ ᱚᱸᱰᱮ ᱱᱟᱥᱮ ᱫᱷᱟᱨᱟ ᱧᱮᱞᱚᱜ ᱠᱟᱱᱟ, ᱦᱟᱯᱮ, ᱦᱟᱱᱮ ᱦᱟᱸᱰᱮ ᱟᱹᱰᱤ ᱥᱟᱺᱜᱤᱧ ᱨᱮ ᱢᱮᱱᱟᱜᱼᱟ᱾ ᱟᱨ ᱯᱩᱨᱟᱹ ᱵᱟᱹᱭᱦᱟᱹᱲ ᱜᱮ ᱦᱟᱸᱜ ᱦᱟᱹᱨᱭᱟᱹᱲ ᱜᱮ ᱧᱮᱞ ᱜᱚᱫᱚᱜᱼᱟ 15-20 ᱫᱤᱱ ᱠᱷᱟᱱ ᱜᱮ᱾ ᱱᱤᱛ ᱢᱟ ᱵᱟᱭ ᱨᱟᱠᱟᱵ ᱟᱠᱟᱱᱟᱭ ᱫᱟᱨᱮ ᱠᱚᱢᱟ᱾ ᱟᱹᱰᱤ ᱥᱚᱠᱛᱚ ᱠᱚ ᱦᱮᱡ ᱞᱮᱱ ᱛᱟᱦᱮᱸᱫ ᱦᱟᱹᱛᱤ ᱠᱚ, ᱯᱩᱨᱟᱹ ᱱᱚᱣᱟ ᱥᱤ ᱵᱟᱹᱫᱽ ᱫᱚᱠᱚ ᱱᱚᱜᱼᱚ ᱱᱚᱝᱠᱟ ᱠᱚ ᱯᱞᱮᱱ ᱞᱮᱫ ᱛᱟᱦᱮᱸᱫ᱾ ᱱᱚᱜᱼᱚ ᱱᱚᱰᱮ ᱪᱮᱫᱠᱟ ᱧᱮᱞᱚᱜ ᱠᱟᱱᱟ᱾ ᱫᱟᱜ ᱫᱚ ᱚᱠᱟ ᱠᱷᱚᱱ ᱟᱹᱜᱩᱣᱟᱠᱚ ᱠᱟᱱᱟ? ᱱᱚᱣᱟ ᱫᱚ ᱡᱮ ᱡᱟᱨ ᱦᱟᱱᱟ ᱞᱟᱹᱜᱤᱫ ᱛᱮᱫᱚ ᱦᱟᱱᱮ ᱚᱲᱟᱜ ᱧᱮᱞᱚᱜ ᱠᱟᱱᱟ ᱦᱟᱸᱜ ᱦᱩᱰᱤᱧ ᱥᱟᱺᱦᱤᱡ, ᱚᱸᱰᱮ ᱟᱨᱦᱚᱸ ᱡᱟᱭᱜᱟ ᱜᱮ ᱢᱮᱱᱟᱜᱼᱟ, ᱚᱱᱟ ᱠᱚᱨᱮ ᱟᱹᱰᱤ ᱜᱟᱱ ᱢᱮᱱᱟᱜᱼᱟ, ᱢᱟᱱᱮ ᱫᱟᱜ ᱨᱮᱭᱟᱜ ᱫᱚ ᱚᱵᱷᱟᱵᱽ ᱜᱮ ᱵᱟᱹᱱᱩᱜᱼᱟ᱾ ᱟᱨ ᱦᱚᱸᱜᱼᱚ ᱱᱚᱣᱟ ᱠᱚᱨᱮ ᱢᱚᱪᱟ ᱠᱚ ᱫᱚᱦᱚ ᱠᱟᱫᱟ, ᱚᱱᱮ ᱚᱸᱰᱮ ᱯᱟᱭᱤᱯ ᱨᱮᱭᱟᱜ ᱢᱚᱪᱟ ᱧᱮᱞᱚᱜ ᱠᱟᱱᱟ, ᱚᱱᱮ ᱯᱩᱸᱰ ᱜᱮ ᱵᱟᱭ ᱧᱮᱞ ᱴᱷᱟᱹᱣᱠᱟᱹᱜ ᱠᱟᱱᱟ᱾ ᱟᱨ ᱥᱩᱨ ᱨᱮᱢᱟ ᱜᱟᱰᱟ ᱢᱮᱱᱟᱜᱼᱟ, ᱚᱸᱰᱮ ᱠᱷᱚᱱᱟᱜ ᱫᱚ ᱵᱟᱝ ᱠᱚ ᱦᱟᱛᱟᱣ ᱜᱮᱭᱟ᱾ ᱢᱤᱱᱤ ᱨᱮᱭᱟᱜ ᱜᱮ ᱦᱟᱸᱜ, ᱦᱟᱱᱟ ᱜᱚᱵᱷᱤᱨ ᱯᱟᱢᱯ ᱡᱟᱦᱟᱸ ᱠᱚ ᱢᱮᱛᱟᱜ ᱠᱟᱱ᱾ ᱛᱟᱲᱟᱢ ᱧᱚᱜ ᱞᱮᱛᱟᱵᱚᱱ ᱜᱮ ᱦᱟᱸᱜ, ᱨᱟᱵᱟᱝ ᱫᱤᱱ ᱠᱟᱱᱟ, ᱩᱥᱟᱹᱨᱟ ᱫᱷᱟᱨᱟ ᱜᱮ ᱦᱟᱸᱜ ᱛᱩᱯᱩ ᱦᱩᱭᱩᱜᱼᱟ᱾ ᱟᱨ ᱵᱟᱭ ᱧᱮᱞᱚᱜ ᱠᱟᱱᱟ, ᱢᱤᱫ ᱵᱟᱨ ᱧᱮᱞᱚᱜ ᱠᱟᱱᱟ ᱦᱩᱰᱤᱧ ᱧᱚᱜ, ᱚᱱᱮ ᱦᱟᱹᱞᱤ ᱜᱮ ᱚᱱᱮ ᱧᱮᱞᱚᱜ ᱠᱟᱱ᱾ ᱟᱪᱪᱷᱟ, ᱠᱩᱲᱟ ᱟᱠᱟᱫᱟ ᱥᱮ? ᱦᱮᱸ, ᱠᱩᱲᱦᱟᱹ ᱠᱟᱜ ᱛᱮ ᱢᱚᱡᱽ ᱥᱟᱺᱦᱤᱡ ᱵᱟᱭ ᱧᱮᱞᱚᱜ ᱠᱟᱱᱟᱭ᱾ ᱠᱩᱣᱟᱹᱥᱟ ᱢᱮᱱᱟᱜ ᱜᱮᱭᱟ, ᱵᱟᱹᱲᱛᱤ ᱠᱩᱦᱲᱟᱹ ᱢᱮᱱᱟᱜ ᱜᱮᱭᱟ᱾ ᱟᱨ ᱠᱮ ᱥᱟᱱᱛᱤ ᱡᱤ, ᱟᱯ ᱠᱟᱦᱟᱸ ᱥᱮ? ᱟᱨ ᱠᱮ ᱞᱟᱹᱭᱫᱟᱭ᱾ ᱥᱟᱭᱨᱤᱞ ᱴᱩᱰᱩ, ᱪᱮᱫ ᱮᱢ ᱪᱤᱠᱟᱹᱭᱮᱫᱟ ᱵᱚᱭᱦᱟ? ᱠᱟᱹᱢᱤ ᱠᱷᱚᱱᱟᱜ ᱱᱤᱛᱤᱧ ᱪᱷᱩᱴᱤ ᱟᱠᱟᱱ ᱛᱟᱵᱚᱱᱟ ᱦᱟᱸᱜ᱾ ᱞᱟᱭᱤᱠ ᱠᱟᱨ ᱫᱤᱭᱟ ᱦᱮ, ᱟᱭᱢᱟ ᱥᱟᱨᱦᱟᱣ᱾ ᱟᱨ ᱠᱮ, thank you ᱢᱮᱨᱤ ᱛᱚᱨᱚᱯ ᱥᱮ ᱞᱟᱭᱤᱠ ᱠᱟᱨᱱᱮ ᱠᱮ ᱞᱤᱭᱮ᱾ ᱡᱚᱦᱟᱨ, ᱦᱮᱸ, ᱡᱚᱦᱟᱨ ᱜᱮ᱾ ᱟᱨ ᱠᱮ, ᱚᱠᱟ ᱫᱤᱥᱚᱢ ᱠᱷᱚᱱᱟᱜ ᱠᱟᱹᱴᱤᱡ ᱵᱟᱲᱟᱭ ᱦᱚᱪᱚ ᱵᱚᱱ ᱢᱮ, ᱟᱨ ᱠᱮ᱾ ᱡᱚᱭ ᱥᱨᱤᱨᱟᱢ, ᱡᱚᱭ ᱥᱨᱤᱨᱟᱢ᱾ ᱥᱟᱱᱛᱤ, ᱯᱷᱤᱞᱦᱟᱞ ᱫᱚ ᱪᱮᱫ ᱦᱚᱸ ᱵᱟᱝ ᱜᱮ ᱞᱟᱹᱭ ᱵᱤᱱ᱾ ᱨᱟᱫᱷᱮ ᱨᱟᱫᱷᱮ, RK RK᱾ Pakistan, RK RK᱾ ᱟᱪᱪᱷᱟ, ᱥᱟᱭᱨᱤᱞ ᱴᱩᱰᱩ, ᱯᱟᱠᱤᱥᱛᱟᱱ᱾ ᱥᱟᱱᱛᱤ ᱡᱤ, ᱟᱢ ᱫᱚ ᱚᱠᱟ ᱠᱷᱚᱱ ᱫᱚ? ᱦᱟᱨ ᱦᱟᱨ ᱢᱚᱦᱟᱫᱮᱵ᱾ ᱚ, ᱱᱚᱰᱮ ᱢᱤᱫᱴᱟᱝ ᱯᱳᱞᱳ ᱢᱮᱱᱟᱜᱼᱟ, ᱦᱩᱰᱤᱧ ᱫᱷᱟᱨᱟ, ᱯᱟᱨᱚᱢ ᱦᱩᱭᱩᱜᱼᱟ᱾ ᱩᱱᱤ ᱡᱚᱴᱟᱣ ᱛᱤᱧ ᱜᱤᱧ ᱛᱟᱺᱜᱤ ᱠᱟᱫᱮᱭᱟ, ᱦᱟᱯᱮ ᱦᱟᱸᱜ ᱛᱤᱨᱮ ᱦᱤᱡᱩᱜ ᱠᱟᱱᱟᱭ, ᱢᱤᱫ ᱛᱮᱜᱮᱞᱤᱧ ᱪᱟᱞᱟᱜ ᱞᱟᱹᱜᱤᱫ᱾ ᱥᱟᱪ ᱢᱮ᱾ ᱦᱟᱢ ᱡᱷᱟᱲᱠᱷᱚᱸᱰ ᱥᱮ, RK RK᱾ ᱟᱪᱪᱷᱟ, ᱟᱭᱢᱟ ᱥᱟᱨᱦᱟᱣ᱾ ᱡᱤᱭᱟᱹᱞ ᱡᱷᱟᱨᱱᱟᱭ ᱥᱮᱴᱮᱨᱮᱱ ᱛᱟᱵᱚᱱᱟ᱾ ᱟᱞᱮ ᱯᱟᱦᱴᱟ ᱠᱷᱚᱱᱟᱜ ᱡᱚᱦᱟᱨ ᱜᱮ᱾ ᱪᱮᱞᱮ ᱦᱚᱸ ᱵᱟᱢ, ᱪᱮᱫ ᱦᱚᱸ ᱵᱟᱢ ᱫᱤᱥᱟᱹᱧᱟ ᱦᱟᱸᱜ᱾ ᱩᱞᱴᱟᱹ ᱠᱮᱢᱮᱨᱟᱧ ᱪᱟᱹᱞᱩ ᱠᱟᱫᱟ ᱦᱟᱸᱜ᱾ ᱪᱮᱫ ᱞᱮᱠᱟ ᱢᱮᱱᱟᱜ ᱯᱮᱭᱟ? ᱱᱟᱯᱟᱭ ᱜᱮᱭᱟᱞᱮ ᱡᱷᱟᱨᱱᱟ᱾ RK RK᱾ ᱵᱟᱞᱤᱠᱟᱨ ᱡᱚᱦᱟᱨ᱾ ᱥᱤᱛᱩᱝ ᱛᱮ ᱦᱟᱸᱜ ᱴᱷᱤᱠ ᱥᱮ᱾ ᱯᱟᱠᱤᱥᱛᱟᱱ ᱢᱮ ᱵᱷᱤ ST ᱦᱮ᱾ ᱟᱪᱪᱷᱟ, RK RK᱾ ᱦᱟᱸᱜ ᱵᱟᱯᱮ ᱫᱤᱥᱟᱹᱧ ᱛᱟᱵᱚᱱᱟ᱾ ᱟᱨ ᱛᱟᱲᱟᱢ ᱧᱚᱜ ᱞᱮ ᱛᱟᱵᱚᱱ ᱜᱮ ᱦᱟᱸᱜ, ᱛᱩᱯᱩ ᱦᱩᱭᱩᱜᱼᱟ᱾ ᱟᱹᱰᱤ ᱠᱚᱢ ᱥᱚᱢᱚᱭ ᱵᱷᱤᱛᱤᱨ ᱠᱷᱚᱱᱟᱜ ᱜᱮ ᱦᱟᱸᱜ ᱪᱟᱹᱞᱩ ᱤᱫᱤᱭ ᱫᱟᱵᱚ᱾ ᱟᱹᱰᱤ ᱫᱩᱠ ᱥᱩᱠ᱾ ᱡᱤᱭᱟᱹᱞ ᱡᱤ, ᱟᱯ ᱠᱟᱦᱟᱸ ᱥᱮ? RK RK᱾ ᱟᱪᱪᱷᱟ, ᱞᱟᱹᱭᱟᱭ ᱛᱟᱵᱚᱱ ᱢᱮ᱾ ᱦᱟᱯᱮ ᱵᱟᱹᱧ ᱯᱟᱲᱦᱟᱣᱮᱫ ᱛᱟᱯᱮᱭᱟ ᱦᱟᱸᱜ, ᱠᱟᱹᱴᱤᱡ ᱤᱧ ᱛᱟᱲᱟᱢ ᱧᱚᱜ ᱞᱮᱜᱮ᱾ ᱡᱷᱟᱲᱠᱷᱚᱸᱰ, RK RK᱾ ᱟᱯᱮᱱᱟᱜ ᱨᱚᱲ ᱠᱚ ᱵᱟᱯᱮ ᱟᱸᱡᱚᱢᱟ ᱦᱟᱸᱜ᱾ ᱱᱟᱦᱤ ᱥᱟᱦᱮᱫ ᱠᱟᱵᱷᱤ᱾ ᱴᱷᱤᱠ ᱜᱮᱭᱟ ᱦᱟᱸᱜ, ᱨᱚᱯᱚᱲ ᱛᱟᱵᱚᱱ ᱯᱮ᱾ ᱦᱟᱯᱮ ᱠᱤᱪᱷᱩ ᱠᱤᱪᱷᱩ ᱡᱤᱱᱤᱥ ᱠᱚ ᱠᱟᱹᱴᱤᱡ ᱤᱧ ᱚᱰᱚᱠ ᱞᱤᱛᱤᱧ ᱜᱮ, ᱟᱨ ᱦᱟᱸᱜ ᱪᱮᱫ ᱦᱚᱸ ᱵᱟᱯᱮ ᱫᱤᱥᱟᱹᱭᱟ᱾ ᱱᱚᱣᱟ ᱠᱩᱰᱤ ᱠᱚᱫᱚ ᱱᱚᱰᱮ ᱜᱮ ᱛᱟᱦᱮᱱᱟ᱾ ᱥᱮᱴᱮᱨ ᱟᱠᱟᱱ ᱛᱟᱵᱚᱱᱟ᱾ ᱠᱮᱥᱮ ᱦᱳ ᱟᱯ? ᱪᱚᱞᱚ ᱞᱟᱝ᱾ कैसे हो आप? Are के भाई, हम सब बढ़िया है। ᱟᱪᱪᱷᱟ, ᱟᱨ ᱠᱮ ᱞᱟᱹᱭᱮᱫ ᱛᱟᱵᱚᱱᱟ, ᱡᱷᱚᱛᱚ ᱜᱮ ᱱᱟᱯᱟᱭ ᱜᱮᱭᱟᱵᱚᱱ ᱦᱟᱸᱜ᱾ ᱥᱟᱵᱚᱱ ᱠᱚᱧ ᱟᱹᱜᱩ ᱠᱟᱫᱟ, ᱫᱮᱞᱟ ᱦᱟᱸᱜ᱾ आप कौन जिला से है भैया? ᱟᱨ ᱠᱮ ᱥᱟᱭᱨᱤᱞ ᱴᱩᱰᱩ, ᱟᱯᱮ ᱥᱮᱫ ᱨᱮᱱ ᱜᱮ ᱠᱚᱲᱟ᱾ ᱟᱨ ᱠᱮ ᱦᱟᱸᱜ ᱤᱧ ᱵᱟᱹᱧ ᱵᱩᱡᱷᱟᱹᱣ ᱫᱟᱲᱮᱭᱟᱭ ᱠᱟᱱᱟ᱾ ᱟᱨ ᱠᱮ ᱢᱟᱱ ᱱᱟᱣᱟᱱ ᱦᱟᱸᱜ ᱦᱚᱲ ᱠᱟᱱ ᱛᱟᱵᱚᱱᱟᱭ᱾ ᱟᱪᱪᱷᱟ, ᱟᱨ ᱠᱮ ᱱᱟᱥᱮ ᱫᱷᱟᱨᱟ ᱠᱟᱹᱴᱤᱡ ᱵᱟᱲᱟᱭ ᱦᱚᱪᱚ ᱵᱚᱱ ᱢᱮᱥᱮ, ᱚᱠᱟ ᱥᱮᱫ ᱨᱤᱱᱤᱡ ᱠᱟᱱ ᱛᱟᱵᱚᱱᱟᱢ? ᱯᱟᱞᱮᱱ ᱥᱟᱱᱛᱟᱲ ᱜᱮ ᱠᱟᱱᱟᱭ ᱦᱟᱸᱜ, ᱡᱚᱦᱟᱨᱮ ᱞᱟᱹᱭᱮᱫ ᱛᱟᱦᱮᱸᱫ᱾ Are के भैया, आप कमेंट कीजिए, आप कहाँ से है? ᱜᱮᱰᱮ ᱦᱚᱸ ᱫᱚᱢᱮ ᱠᱚ ᱨᱟᱜ ᱮᱫᱟ᱾ ᱫᱟᱫᱟ, ᱱᱤᱛ ᱫᱚ ᱪᱮᱫ ᱮᱢ ᱪᱤᱠᱟᱹᱭᱟ? ᱱᱤᱛ ᱫᱚ ᱦᱟᱸᱜ ᱤᱧ ᱛᱚᱯᱚᱱᱟ ᱟᱨ ᱡᱚᱢ ᱵᱟᱲᱟ ᱦᱩᱭᱩᱜᱼᱟ ᱱᱟᱥᱮ, ᱟᱨ ᱡᱤᱨᱟᱹᱣ ᱵᱟᱲᱟ ᱦᱩᱭᱩᱜᱼᱟ ᱦᱟᱸᱜ᱾ ᱛᱚᱯᱚᱱ ᱪᱟᱞᱟᱜ ᱞᱟᱹᱜᱤᱫ ᱜᱟᱰᱟ ᱟᱲᱮ ᱥᱮᱫ ᱜᱮ, ᱜᱟᱰᱟ ᱟᱲᱮ ᱫᱚ, ᱜᱟᱰᱟ ᱥᱮᱫ ᱜᱮ ᱦᱟᱸᱜ᱾ ᱱᱚᱰᱮ ᱜᱟᱰᱟ ᱦᱩᱰᱤᱧ ᱧᱚᱜᱼᱟ, ᱜᱟᱰᱟ ᱢᱮᱱᱟᱜᱼᱟ᱾ ᱜᱟᱰᱟ ᱟᱲᱮ ᱢᱟ ᱫᱟᱫᱟ ᱠᱟᱱ ᱛᱟᱵᱚᱱᱟᱭ᱾ ᱫᱮᱞᱟ, ᱥᱟᱵᱚᱱ ᱠᱚᱧ ᱟᱹᱜᱩ ᱠᱟᱫᱟ, ᱫᱮᱞᱟ᱾ ᱚᱠᱟᱨᱮᱱ? ᱥᱟᱭᱚᱱᱛᱤ ᱴᱩᱰᱩ, ᱥᱟᱭᱨᱤᱞ ᱴᱩᱰᱩ, ᱥᱟᱱᱛᱤ ᱡᱤ, ᱵᱟᱴ ᱠᱤᱫᱷᱟᱨ ᱯᱷᱤᱨ ᱵᱷᱤ, ᱯᱷᱤᱨ ᱵᱷᱤ᱾ ᱦᱟᱸᱜ ᱤᱧ ᱫᱮᱠᱷᱟᱣ ᱟᱵᱚᱱᱟ ᱚᱠᱟ ᱴᱷᱮᱱ ᱞᱮ ᱛᱚᱯᱚᱱᱟ᱾ ᱜᱟᱰᱟ ᱫᱟᱜ ᱨᱮ ᱟᱹᱰᱤ ᱥᱚᱠᱛᱚ ᱨᱮᱭᱟᱲᱟ ᱦᱟᱸᱜ, ᱴᱟᱭᱤᱢ ᱨᱮ ᱵᱟᱢ ᱛᱚᱯᱚ ᱞᱮᱱᱠᱷᱟᱱ, ᱟᱨ ᱟᱹᱰᱤ ᱥᱚᱠᱛᱚ ᱜᱮ ᱨᱮᱭᱟᱲᱟ ᱦᱟᱸᱜ᱾ ᱛᱤᱱᱟᱹᱜ ᱡᱷᱟᱹᱞ ᱨᱮ ᱫᱟᱫᱟ ᱢᱮᱱᱟᱜᱼᱟ? ᱫᱟᱫᱟ ᱢᱮᱱᱟᱜᱼᱟ, ᱜᱟᱰᱟ ᱢᱮᱱᱟᱜᱼᱟ, ᱥᱩᱨ ᱜᱮᱭᱟ, ᱥᱩᱨ ᱜᱮᱭᱟ, ᱡᱟᱹᱥᱛᱤ ᱵᱟᱭ ᱥᱟᱺᱜᱤᱧᱟ ᱦᱟᱸᱜ᱾ ᱚᱸᱰᱮ ᱪᱟᱣ ᱠᱟᱛᱮ ᱜᱮ ᱦᱟᱸᱜ ᱞᱟᱭᱤᱵᱷ ᱫᱚᱵᱚ ᱵᱚᱱᱟ ᱦᱟᱸᱜ᱾ ᱟᱹᱰᱤ ᱜᱟᱱ ᱦᱚᱲ ᱠᱚ ᱛᱚᱯᱚᱱᱟ᱾ ᱫᱮᱠᱷᱟᱣ ᱟᱵᱚᱱ ᱫᱩᱢᱠᱟ ᱢᱮ ᱦᱮ ᱥᱟᱭᱨᱤᱞ ᱴᱩᱰᱩ᱾ ᱜᱟᱰᱟ ᱥᱮᱫ ᱜᱮᱵᱚ ᱪᱟᱞᱟᱜᱼᱟ, ᱚᱸᱰᱮ ᱜᱮ ᱦᱟᱸᱜ ᱵᱚ ᱛᱚᱯᱚᱱᱟ ᱦᱟᱸᱜ᱾ ᱟᱨ ᱥᱩᱨ ᱜᱮᱭᱟ, ᱡᱟᱹᱥᱛᱤ ᱵᱟᱭ ᱥᱟᱺᱜᱤᱧᱟᱭ᱾ ᱚᱱᱛᱮ ᱜᱮᱵᱚ ᱪᱟᱜᱼᱟ ᱦᱟᱸᱜ, ᱦᱟᱯᱮ᱾ ᱟᱨ ᱜᱟᱰᱟ ᱨᱮᱢᱟ ᱟᱹᱰᱤ ᱥᱚᱠᱛᱚ ᱜᱮ ᱨᱮᱭᱟᱲ ᱠᱟᱱᱟ, ᱮᱱᱛᱮ ᱨᱮᱦᱚᱸ ᱩᱯᱟᱹᱭ ᱛᱩᱯᱩ ᱞᱮᱠᱟᱱᱟᱜ ᱚᱱᱠᱟᱱᱟᱜ ᱤᱭᱟᱹ ᱵᱟᱹᱱᱩᱜᱼᱟ, ᱡᱟᱭᱜᱟ ᱜᱮ ᱵᱟᱹᱱᱩᱜᱼᱟ ᱦᱟᱸᱜ᱾ ᱟᱨ ᱱᱚᱣᱟ ᱠᱚᱨᱮ ᱦᱩᱰᱤᱧ ᱦᱩᱰᱤᱧ ᱯᱩᱠᱷᱨᱤ ᱠᱚ ᱢᱮᱱᱟᱜ ᱨᱮᱦᱚᱸ ᱫᱟᱜ ᱵᱟᱝ ᱵᱮᱥᱟ᱾ ᱟᱨ ᱜᱟᱰᱟ ᱫᱟᱜ ᱢᱟ ᱞᱤᱸᱜᱤᱱ ᱫᱟᱜ ᱠᱟᱱᱟ ᱦᱟᱸᱜ, ᱵᱮᱥᱟ᱾ ᱱᱚᱣᱟ ᱠᱚᱨᱮ ᱯᱩᱠᱷᱨᱤ ᱢᱟ ᱢᱮᱱᱟᱜᱼᱟ ᱦᱩᱰᱤᱧ ᱦᱩᱰᱤᱧᱟᱜ, ᱮᱱᱛᱮ ᱨᱮᱦᱚᱸ ᱵᱟᱭ ᱵᱮᱥᱟ᱾ ᱚᱱᱟ ᱦᱚᱛᱮᱡ ᱛᱮᱜᱮ ᱦᱟᱸᱜ ᱛᱩᱯᱩ ᱵᱟᱝ ᱦᱩᱭᱩᱜ ᱠᱟᱱᱟ᱾ ᱢᱮᱱᱟᱜᱼᱟ ᱦᱚᱸᱜᱼᱚ ᱱᱚᱣᱟ ᱠᱚᱨᱮ ᱦᱚᱸᱜᱼᱚᱭ, ᱱᱚᱣᱟ ᱠᱚᱢᱟ ᱵᱟᱭ ᱵᱮᱥᱟ ᱫᱟᱜ ᱴᱟᱜ, ᱫᱟᱜ ᱵᱟᱭ ᱵᱮᱥ ᱠᱷᱟᱹᱛᱤᱨ ᱟᱫᱚ ᱜᱟᱰᱟ ᱫᱟᱜ ᱜᱮ ᱦᱟᱸᱜ ᱱᱚᱣᱟ ᱠᱷᱚᱱᱟᱜ ᱫᱚᱭ ᱵᱮᱥ ᱧᱚᱜ ᱜᱮᱭᱟᱭ᱾ ᱟᱨ ᱢᱚᱱᱮ ᱟᱞᱚᱯᱮ ᱟᱹᱲᱤᱥᱚᱜ ᱛᱟᱵᱚᱱᱟ ᱦᱟᱸᱜ, ᱠᱚᱢᱮᱱᱴ ᱠᱚᱢᱟ ᱴᱷᱤᱠ ᱥᱟᱺᱦᱤᱡ ᱵᱟᱹᱧ ᱨᱤᱯᱞᱟᱭᱮᱫ ᱛᱟᱵᱚᱱᱟ ᱦᱟᱸᱜ᱾ ᱱᱚᱣᱟ ᱵᱷᱤᱛᱤᱨ ᱠᱷᱚᱱᱟᱜ ᱜᱮ ᱥᱚᱢᱚᱭ ᱱᱟᱥᱮ ᱫᱷᱟᱨᱟ ᱪᱟᱹᱞᱩ ᱢᱮᱱᱟᱜ ᱵᱚᱱᱟ ᱞᱟᱭᱤᱵᱷ ᱨᱮ ᱦᱟᱸᱜ᱾ ᱦᱚᱸᱜᱼᱚ ᱱᱚᱝᱠᱟ ᱱᱚᱣᱟ ᱠᱚᱢᱟ ᱵᱟᱭ ᱵᱮᱥᱟ ᱫᱟᱜ, ᱦᱚᱸᱜᱼᱚ ᱱᱚᱣᱟ ᱫᱟᱜ ᱠᱚᱢᱟ᱾ ᱟᱨ ᱱᱚᱣᱟ ᱫᱷᱟᱨᱮ ᱦᱚᱸᱜᱼᱚ ᱱᱚᱝᱠᱟᱱ ᱰᱚᱵᱷᱟᱜ ᱠᱚ ᱢᱮᱱᱟᱜᱼᱟ, ᱵᱟᱭ ᱵᱮᱥ ᱜᱮᱭᱟ ᱚᱱᱟ᱾ ᱟᱨ ᱜᱟᱰᱟ ᱨᱮᱭᱟᱜ ᱫᱚ ᱞᱤᱸᱜᱤᱱ ᱫᱟᱜ ᱠᱟᱱᱟ ᱦᱟᱸᱜ, ᱵᱮᱥ ᱜᱮᱭᱟ, ᱱᱟᱯᱟᱭ ᱜᱮᱭᱟ᱾ ᱟᱨ ᱫᱚᱢᱮ ᱢᱟᱫ ᱫᱟᱨᱮ ᱢᱮᱱᱟᱜᱼᱟ, ᱦᱚᱸᱜᱼᱚ ᱱᱚᱣᱟ ᱠᱚᱴᱷᱤᱱ ᱢᱟᱫ ᱫᱟᱨᱮ ᱢᱮᱱᱟᱜᱼᱟ ᱦᱟᱸᱜ, ᱞᱟᱴᱟ ᱜᱮᱭᱟ ᱠᱚᱴᱷᱤᱱ ᱜᱮ᱾ ᱦᱚᱸᱜᱼᱚ ᱱᱚᱝᱠᱟ᱾ ᱟᱨ ᱱᱚᱰᱮ ᱦᱟᱸᱜ ᱛᱩᱯᱩ ᱦᱩᱭᱩᱜᱼᱟ᱾ ᱟᱨ ᱪᱮᱫ ᱠᱚ ᱢᱮᱱᱟ, ᱴᱷᱤᱠ ᱜᱮᱭᱟ ᱫᱟᱫᱟ, ᱵᱟᱞᱮ ᱟᱹᱲᱤᱥᱚᱜᱼᱟ᱾ ᱦᱳᱭ, ᱚᱱᱟᱜᱤᱧ ᱢᱮᱱᱮᱫ ᱛᱟᱵᱚᱱᱟ ᱦᱟᱸᱜ, ᱱᱚᱣᱟ ᱠᱚᱢ ᱥᱚᱢᱚᱭ ᱵᱷᱤᱛᱟᱹᱨ ᱠᱷᱚᱱᱟᱜ ᱜᱮ ᱦᱟᱸᱜ ᱟᱵᱚ ᱞᱟᱭᱤᱵᱷ ᱨᱮᱵᱚ ᱛᱟᱦᱮᱱ ᱠᱟᱱᱟ᱾ ᱟᱨ ᱪᱮᱫ ᱠᱚ ᱢᱮᱱᱟ, ᱱᱚᱣᱟ ᱛᱟᱞᱟ ᱠᱷᱚᱱᱟᱜ ᱜᱮ ᱦᱟᱸᱜ ᱥᱚᱢᱚᱭ ᱮᱢ ᱦᱩᱭᱩᱜ ᱠᱟᱱ ᱛᱟᱵᱚᱱᱟ᱾ ᱵᱷᱤᱰᱤᱭᱳ ᱵᱮᱱᱟᱣ ᱞᱮᱠᱟ ᱢᱟ ᱥᱚᱢᱚᱭ ᱵᱟᱭ ᱦᱩᱭᱩᱜ ᱠᱟᱱᱟ᱾ ᱦᱚᱸᱜᱼᱚᱭ ᱜᱟᱰᱟ ᱛᱤᱧ ᱦᱮᱡ ᱥᱮᱴᱮᱨᱮᱱ ᱛᱟᱵᱚᱱᱟ᱾ ᱟᱨ ᱱᱚᱝᱠᱟ ᱛᱮᱜᱮ ᱦᱚᱞᱟ ᱦᱟᱹᱛᱤ ᱠᱚ ᱦᱮᱡ ᱞᱮᱱ ᱛᱟᱦᱮᱸᱫ, ᱦᱚᱞᱟ ᱫᱚ ᱵᱟᱝ, ᱦᱮᱸ, ᱢᱟᱱᱫᱷᱮᱨᱚᱜ᱾ ᱦᱚᱸᱜᱼᱚ ᱱᱚᱣᱟ ᱠᱚᱨᱮ ᱯᱟᱸᱡᱟ ᱛᱟᱠᱚ, ᱚᱱᱮ ᱚᱱᱟ ᱠᱚᱨᱮ, ᱦᱟᱱᱟ ᱫᱷᱟᱨᱮ ᱚᱱᱮ, ᱚᱱᱟ ᱫᱚ ᱜᱟᱰᱟ ᱠᱟᱱᱟ ᱦᱟᱸᱜ᱾ ᱱᱚᱣᱟ ᱫᱟᱜ ᱢᱟ ᱵᱮᱥ ᱜᱮᱭᱟ, ᱦᱟᱱᱟ ᱯᱩᱠᱷᱨᱤ ᱨᱮᱭᱟᱜ ᱛᱤᱱᱟᱹᱜ ᱜᱟᱱ ᱫᱟᱜ ᱛᱟᱦᱮᱸ ᱠᱟᱱᱟ, ᱚᱱᱟ ᱠᱷᱚᱱᱟᱜ ᱫᱚ ᱟᱹᱰᱤ ᱛᱮᱫ ᱜᱮ ᱵᱮᱥᱟᱭ᱾ ᱟᱨ ᱞᱤᱸᱜᱤᱱ ᱫᱟᱜ ᱠᱟᱱᱟ ᱛᱚ, ᱟᱹᱰᱤ ᱜᱮ ᱱᱟᱯᱟᱭ ᱜᱮᱭᱟ᱾ ᱦᱚᱸᱜᱼᱚ ᱱᱚᱝᱠᱟ ᱜᱟᱰᱟ, ᱟᱹᱰᱤ ᱜᱟᱱ ᱫᱟᱜ ᱜᱮ ᱢᱮᱱᱟᱜᱼᱟ ᱦᱟᱱᱛᱮ, ᱟᱨ ᱚᱠᱟ ᱴᱷᱮᱱ ᱠᱚᱢ ᱫᱟᱜ ᱢᱮᱱᱟᱜᱼᱟ, ᱨᱟᱢᱜᱚᱲ ᱯᱟᱠᱷᱚᱸᱰᱚ ᱠᱷᱚᱱᱟᱜ ᱥᱟᱭᱨᱤᱞ ᱴᱩᱰᱩᱭ ᱞᱟᱹᱭᱫᱟ, ᱤᱧ ᱦᱚᱸ ᱨᱟᱢᱜᱚᱲ ᱯᱟᱠᱷᱚᱸᱰᱚ ᱠᱷᱚᱱᱟᱜ ᱦᱟᱸᱜ᱾ ᱱᱚᱜᱼᱚ ᱱᱚᱝᱠᱟᱱ ᱜᱟᱰᱟ ᱠᱟᱱ ᱛᱟᱵᱚᱱᱟ᱾ ᱟᱨ ᱞᱤᱸᱜᱤᱱ ᱫᱟᱜ ᱠᱟᱱᱟ, ᱟᱹᱰᱤ ᱵᱮᱥ ᱜᱮᱭᱟ, ᱯᱚᱨᱤᱥᱠᱟᱨ ᱜᱮᱭᱟ᱾ ᱟᱨ ᱦᱚᱸᱜᱼᱚ ᱱᱚᱰᱮ ᱫᱚ ᱥᱤᱛᱩᱝ ᱠᱚᱦᱚᱸ ᱟᱹᱰᱤ ᱢᱚᱡᱽ ᱫᱷᱟᱨᱟ ᱜᱮ ᱢᱮᱱᱟᱜᱼᱟ᱾ ᱟᱨ ᱛᱩᱯᱩ ᱨᱮᱦᱚᱸ ᱩᱱᱟᱹᱜ ᱨᱮᱭᱟᱲ ᱢᱟ ᱵᱟᱭ ᱵᱩᱡᱷᱟᱹᱜᱼᱟ᱾ ᱟᱨ ᱱᱚᱰᱮ ᱫᱚ ᱜᱟᱰᱟ ᱟᱲᱮ ᱛᱮᱫ ᱫᱚ ᱩᱥᱩᱞ ᱜᱮᱭᱟ ᱦᱟᱸᱜ, ᱦᱚᱭ ᱠᱚᱢᱟ ᱵᱟᱭ ᱧᱟᱢᱚᱜ ᱠᱟᱱᱟᱭ᱾ ᱦᱚᱸᱜᱼᱚ ᱱᱚᱝᱠᱟ ᱱᱚᱛᱮ ᱨᱮ ᱵᱟᱨᱭᱟ ᱜᱟᱹᱭ ᱰᱟᱝᱨᱟ ᱠᱚ ᱛᱚᱞ ᱟᱠᱟᱫ ᱠᱤᱱᱟ ᱦᱟᱸᱜ᱾ ᱟᱨ ᱦᱚᱸᱜᱼᱚ ᱱᱚᱝᱠᱟ ᱦᱟᱱᱛᱮ ᱫᱚ ᱫᱚᱢᱮ ᱦᱚᱭᱮᱫ ᱛᱟᱦᱮᱸᱫ᱾ ᱦᱚᱸᱜᱼᱚ ᱱᱚᱝᱠᱟ ᱟᱯᱮᱭᱟᱜ ᱦᱚᱸᱜᱼᱚ ᱱᱚᱝᱠᱟᱱ ᱜᱟᱰᱟ ᱠᱟᱱ ᱛᱟᱞᱮᱭᱟ ᱦᱚᱸᱜᱼᱚᱭ᱾ ᱟᱞᱮᱭᱟᱜ ᱫᱚ ᱵᱟᱝ ᱠᱟᱱᱟ, ᱱᱚᱣᱟ ᱫᱚ ᱠᱟᱹᱢᱤ ᱫᱤᱥᱚᱢ ᱨᱮᱱᱟᱜ ᱜᱟᱰᱟ ᱠᱟᱱᱟ᱾ ᱟᱨ ᱱᱚᱰᱮ ᱛᱩᱯᱩ ᱵᱟᱲᱟ ᱦᱩᱭᱩᱜᱼᱟ ᱦᱚᱸᱜᱼᱚᱭ᱾ ᱦᱟᱯᱮ ᱦᱚᱲᱢᱚ ᱠᱟᱹᱴᱤᱡ ᱤᱧ ᱫᱟᱯᱟᱞ ᱞᱮᱛᱤᱧ, ᱫᱟᱱᱟᱝ ᱧᱚᱜ ᱞᱮᱛᱤᱧ ᱜᱮ᱾ ᱵᱟᱝ, ᱱᱚᱣᱟ ᱠᱚ ᱦᱚᱲᱢᱚ ᱫᱚ ᱵᱟᱝ ᱧᱮᱞ ᱪᱚ ᱜᱮ ᱵᱮᱥᱟ, ᱪᱮᱫᱟᱜ ᱥᱮ ᱱᱚᱣᱟ ᱦᱚᱲᱢᱚ ᱨᱮᱱᱟᱜ ᱫᱚ ᱜᱚᱴᱷᱚᱱ ᱠᱚ ᱫᱚᱢᱮ ᱵᱟᱝ ᱵᱮᱥ ᱛᱟᱵᱚᱱᱟ, ᱨᱳᱜᱟ ᱧᱚᱜ ᱵᱚ ᱧᱮᱞᱚᱜᱼᱟ, ᱵᱮᱥ ᱫᱷᱟᱨᱟ ᱵᱟᱵᱚ ᱧᱮᱞᱚᱜᱼᱟ᱾ ᱫᱟᱱᱟᱝ ᱨᱮ ᱫᱚᱦᱚ ᱠᱟᱜ ᱠᱷᱟᱱ ᱜᱮ ᱱᱟᱯᱟᱭᱟ᱾ ᱟᱨ ᱡᱟᱦᱟᱸᱭ ᱠᱚᱣᱟᱜ ᱵᱚᱰᱤ ᱯᱷᱤᱜᱟᱨ ᱠᱚ ᱢᱮᱱᱟᱜ ᱛᱟᱠᱚᱣᱟ, ᱤᱧ ᱦᱚᱸ ᱨᱟᱢ, ᱟᱪᱪᱷᱟ, ᱥᱟᱱᱛᱤ ᱡᱤ ᱚᱠᱟᱭᱮᱱᱟᱢ? ᱥᱟᱭᱨᱤᱞ ᱴᱩᱰᱩᱭ ᱞᱟᱹᱭᱫᱟ, ᱥᱟᱱᱛᱤ ᱡᱤ ᱚᱠᱟᱭᱮᱱ ᱛᱟᱵᱚᱱᱟᱢ? ᱟᱨ ᱦᱟᱸᱜ ᱥᱟᱱᱟᱢ ᱠᱚᱜᱮ ᱤᱠᱟᱹᱧ ᱠᱷᱚᱡᱚᱜ ᱠᱟᱱ ᱛᱟᱵᱚᱱᱟ, ᱟᱫᱚ ᱱᱤᱛ ᱢᱟ ᱛᱩᱯᱩ ᱦᱩᱭᱩᱜᱼᱟ᱾ ᱟᱨ ᱞᱟᱭᱤᱵᱷ ᱱᱚᱰᱮ ᱜᱮ ᱦᱟᱸᱜ ᱤᱧ ᱢᱩᱪᱟᱹᱫ ᱮᱫᱟ᱾ ᱟᱨ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ ᱦᱟᱸᱜ᱾ ᱛᱤᱱᱟᱹᱜ ᱜᱟᱱ ᱠᱚᱢᱮᱱᱴ ᱠᱚ ᱴᱷᱤᱠ ᱥᱟᱺᱦᱤᱡ ᱦᱟᱸᱜ ᱵᱟᱹᱧ ᱞᱟᱹᱭ ᱞᱮᱫ ᱛᱟᱵᱚᱱᱟ, ᱵᱟᱹᱧ ᱯᱟᱲᱦᱟᱣ ᱞᱮᱫ ᱛᱟᱵᱚᱱᱟ ᱦᱟᱸᱜ, ᱚᱱᱟ ᱞᱟᱹᱜᱤᱫ ᱛᱮ ᱤᱠᱟᱹᱧ ᱠᱷᱚᱡᱚᱜ ᱛᱟᱵᱚᱱᱟ ᱦᱟᱸᱜ᱾ ᱱᱚᱣᱟ ᱟᱹᱰᱤ ᱠᱚᱢ ᱥᱚᱢᱚᱭ ᱵᱷᱤᱛᱤᱨ ᱨᱮᱜᱮ ᱦᱟᱸᱜ ᱞᱟᱭᱤᱵᱷ ᱞᱟᱲᱟ ᱠᱟᱛᱮ ᱵᱚ ᱨᱚᱯᱚᱲ ᱠᱟᱱ ᱛᱟᱦᱮᱸᱫ᱾ ᱟᱨ ᱦᱟᱸᱰᱮ ᱠᱟᱹᱢᱤ ᱟᱲᱟᱜ, ᱡᱟᱦᱟᱸ ᱴᱷᱮᱱ ᱠᱷᱚᱱᱟᱜ ᱠᱟᱹᱢᱤ ᱦᱩᱭᱩᱜ ᱠᱟᱱ ᱛᱟᱦᱮᱸᱫ, ᱚᱸᱰᱮ ᱠᱷᱚᱱ ᱠᱟᱹᱢᱤ ᱟᱲᱟᱜ ᱠᱟᱛᱮᱫ ᱜᱮ ᱚᱱᱟ ᱦᱤᱡᱩᱜ ᱰᱟᱦᱟᱨ ᱵᱷᱤᱛᱤᱨ ᱛᱮᱜᱮ ᱞᱟᱭᱤᱵᱷ ᱵᱚ ᱫᱚᱦᱚ ᱞᱮᱫ ᱛᱟᱦᱮᱸᱫ᱾ ᱟᱨ ᱱᱤᱛ ᱢᱟ ᱛᱩᱯᱩ ᱦᱩᱭᱩᱜᱼᱟ᱾ ᱟᱨ ᱛᱩᱯᱩ ᱠᱟᱛᱮᱫ, ᱡᱚᱢ ᱵᱟᱲᱟ ᱠᱟᱛᱮᱫ ᱡᱤᱨᱟᱹᱣ ᱵᱟᱲᱟ ᱦᱩᱭᱩᱜᱼᱟ ᱦᱟᱸᱜ᱾ 3:30 ᱵᱟᱡᱮ ᱥᱮᱫ ᱛᱮ ᱟᱨᱦᱚᱸ ᱩᱰᱩᱠ ᱦᱩᱭᱩᱜᱼᱟ᱾ ᱱᱤᱛᱚᱜ ᱵᱟᱡᱟᱜ ᱠᱟᱱᱟ 12:30 ᱥᱮ 1ᱴᱟ ᱞᱮᱠᱟ ᱛᱤᱱᱟᱹᱜ ᱦᱟᱸᱜ ᱥᱟᱰᱮ ᱠᱟᱱᱟ, 1ᱴᱟ ᱛᱤᱱᱟᱹᱜ ᱪᱚ ᱵᱟᱝ, 1ᱴᱟ ᱛᱤᱱᱟᱹᱜ ᱪᱚ ᱦᱟᱸᱜ ᱥᱟᱰᱮ ᱠᱟᱱᱟ᱾ ᱛᱮᱦᱮᱧ ᱫᱚ ᱠᱟᱹᱴᱤᱡ ᱞᱮᱴ ᱧᱚᱜ ᱜᱮᱞᱮ ᱨᱟᱠᱟᱵ ᱮᱱᱟ, ᱟᱨᱦᱚᱸ ᱡᱚᱞᱫᱤ ᱥᱟᱺᱦᱤᱡ ᱞᱮ ᱨᱟᱠᱟᱵ ᱠᱚᱜ ᱛᱟᱦᱮᱸᱫ᱾ ᱟᱨ ᱪᱮᱫ ᱤᱧ ᱢᱮᱱ ᱛᱟᱵᱚᱱᱟ, ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾ ᱟᱨ ᱱᱚᱜᱼᱚᱭ ᱜᱟᱰᱟ ᱛᱟᱞᱮ, ᱟᱞᱮᱭᱟᱜ ᱜᱤᱧ ᱞᱟᱹᱭᱟ, ᱱᱚᱜᱼᱚ ᱱᱚᱝᱠᱟ ᱜᱟᱰᱟ, ᱱᱚᱣᱟ ᱫᱟᱜ ᱨᱮᱜᱮ ᱛᱩᱯᱩ ᱦᱩᱭᱩᱜᱼᱟ᱾ ᱪᱮᱫ ᱥᱟᱭᱨᱤᱞ ᱴᱩᱰᱩ? ᱟᱪᱪᱷᱟ, ᱢᱮᱱᱟᱭ ᱜᱮ ᱛᱟᱵᱚᱱᱟ ᱦᱟᱸᱜ ᱥᱟᱱᱛᱤ ᱮᱥᱴᱤ ᱫᱟᱫᱟ ᱦᱚᱸ ᱢᱮᱱᱟᱭ ᱜᱮ ᱛᱟᱵᱚᱱᱟ᱾ ᱟᱨ ᱜᱟᱰᱟ ᱢᱟ ᱟᱹᱰᱤ ᱢᱚᱡᱽ ᱜᱮ ᱞᱤᱸᱜᱤᱱ ᱠᱟᱱᱟ ᱱᱚᱰᱮ᱾ ᱦᱟᱯᱮᱱ ᱫᱤᱱ ᱨᱮ ᱱᱚᱣᱟ ᱠᱷᱚᱱ ᱟᱨᱦᱚᱸ ᱦᱟᱱᱛᱮ ᱪᱮᱛᱟᱱ ᱢᱚᱡᱽ ᱢᱚᱡᱽ ᱡᱟᱭᱜᱟ ᱢᱮᱱᱟᱜᱼᱟ ᱦᱟᱸᱜ᱾ ᱨᱤᱞ ᱥᱩᱴ ᱠᱚ ᱵᱟᱵᱚᱫ ᱛᱮ ᱢᱤᱫ ᱫᱤᱱ ᱥᱚᱢᱚᱭ ᱪᱟᱞᱟᱣ ᱦᱩᱭᱩᱜᱼᱟ ᱦᱟᱸᱜ᱾ ᱥᱟᱱᱛᱤ ᱡᱤ, ᱴᱷᱤᱠ ᱜᱮᱭᱟ ᱛᱚᱵᱮ, ᱡᱟᱦᱟᱸ ᱛᱤᱥ ᱵᱚᱱ ᱧᱟᱯᱟᱢᱟ᱾ ᱟᱪᱪᱷᱟ, ᱞᱟᱹᱭᱮᱫ ᱛᱟᱦᱮᱸᱫ ᱥᱟᱹᱨᱤ ᱴᱩᱰᱩ, ᱴᱷᱤᱠ ᱜᱮᱭᱟ ᱛᱚᱵᱮ, ᱡᱟᱦᱟᱸ ᱛᱤᱥ ᱵᱚᱱ ᱧᱟᱯᱟᱢᱟ ᱦᱟᱸᱜ᱾ ᱟᱞᱮ ᱠᱚᱦᱚᱸ ᱢᱮᱥᱟ ᱛᱚᱨᱟ ᱠᱟᱞᱮ ᱯᱮ ᱦᱟᱸᱜ ᱧᱟᱯᱟᱢ ᱠᱚᱨᱮ᱾ ᱨᱮᱭᱟᱲ ᱠᱟᱱᱟ, ᱨᱮᱭᱟᱲ ᱠᱟᱱᱟ᱾ ᱠᱩᱴᱷᱤ ᱨᱮᱭᱟᱲ ᱠᱟᱱᱟ᱾ ᱫᱩ, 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 ᱫᱩ᱾ ᱥᱤᱛᱩᱝ ᱢᱮᱱᱟᱜᱼᱟ ᱩᱱᱟᱹᱜ ᱴᱟ ᱫᱚ᱾ ᱟᱪᱪᱷᱟ, ᱢᱟ ᱦᱟᱸᱜ ᱢᱩᱪᱟᱹᱫ ᱡᱚᱦᱟᱨ᱾ ᱦᱟᱹᱠᱩ ᱠᱚᱯᱮ ᱡᱷᱟᱹᱞᱤᱭᱮᱫ ᱠᱚᱣᱟ ᱥᱮ ᱵᱟᱝᱟ ᱫᱟᱫᱟ? ᱦᱮᱸ, ᱦᱟᱹᱠᱩ ᱢᱟ ᱡᱷᱟᱹᱞᱤ ᱠᱚᱜᱮᱭᱟ ᱠᱚ ᱡᱟᱦᱟᱸᱭ ᱴᱷᱮᱱ ᱢᱮᱱᱟᱜ ᱞᱮᱭᱟ᱾ ᱩᱱᱠᱩ ᱫᱤᱱᱟᱹᱢ ᱜᱮ ᱦᱟᱹᱠᱩ ᱠᱚᱫᱚ ᱠᱚ ᱩᱛᱩ ᱟᱞᱮ ᱠᱟᱱ ᱜᱮᱭᱟ ᱦᱟᱸᱜ᱾ ᱩᱱᱠᱩ ᱴᱷᱮᱱ ᱜᱮ ᱡᱚᱢ ᱦᱩᱭᱩᱜ ᱠᱟᱱᱟ, ᱩᱱᱠᱩ ᱴᱷᱮᱱ ᱜᱮ ᱛᱟᱦᱮᱸ ᱦᱩᱭᱩᱜ ᱠᱟᱱᱟ ᱦᱟᱸᱜ᱾ ᱟᱯᱱᱟᱨ ᱛᱮᱢᱟ ᱵᱟᱝ ᱤᱥᱤᱱ ᱦᱩᱭᱩᱜ ᱠᱟᱱᱟ, ᱟᱠᱚᱣᱟᱜ ᱤᱥᱤᱱ ᱫᱟᱠᱟ ᱜᱮ ᱡᱚᱢ ᱦᱩᱭᱩᱜ ᱠᱟᱱᱟ ᱦᱟᱸᱜ᱾ ᱟᱨ ᱟᱵᱚ ᱢᱟ ᱰᱟᱭᱞᱤ ᱵᱚᱱ ᱧᱟᱯᱟᱢ ᱠᱟᱱ, ᱥᱟᱭᱨᱤᱞ ᱴᱩᱰᱩ, ᱥᱟᱱᱛᱤ ᱴᱩᱰᱩ ᱚᱯᱷᱤᱥᱤᱭᱟᱞ ᱞᱟᱹᱭᱫᱟ, ᱟᱵᱚ ᱢᱟ ᱰᱮᱞᱤ ᱵᱚᱱ ᱧᱟᱯᱟᱢ ᱠᱟᱱ᱾ ᱦᱟᱹᱠᱩ ᱢᱟ ᱢᱮᱱᱟᱜ ᱠᱚᱜᱮᱭᱟ, ᱟᱫᱚ ᱨᱮᱭᱟᱲ ᱦᱚᱛᱮᱡ ᱛᱮ ᱦᱚᱭᱛᱳ ᱯᱟᱞᱮ ᱵᱟᱠᱚ ᱥᱟᱵᱮᱫ ᱠᱚᱣᱟ᱾ ᱠᱤᱪᱷᱩ ᱦᱚᱲ ᱫᱚᱠᱚ ᱥᱟᱵᱮᱫ ᱠᱚᱜᱮᱭᱟ ᱦᱟᱱᱟ ᱠᱚᱨᱮ᱾ ᱟᱪᱪᱷᱟ ᱦᱟᱸᱜ, ᱵᱟᱹᱧ ᱨᱚᱯᱚᱲ ᱛᱟᱵᱚᱱᱟ ᱡᱟᱹᱥᱛᱤ᱾ ᱥᱟᱱᱟᱢ ᱠᱚᱜᱮ ᱢᱟ ᱱᱟᱯᱟᱭ ᱛᱮ ᱛᱟᱦᱮᱱ ᱛᱟᱵᱚᱱ ᱯᱮ, ᱟᱨ ᱢᱩᱪᱟᱹᱫ ᱡᱚᱦᱟᱨ᱾ ᱟᱨ ᱛᱩᱯᱩ ᱦᱩᱭᱩᱜ ᱛᱤᱧᱟᱹ ᱦᱟᱸᱜ, ᱟᱨ ᱮᱢᱱᱤ ᱡᱩᱫᱤ ᱚᱲᱟᱜ ᱠᱚᱨᱮᱧ ᱛᱟᱦᱮᱸ ᱞᱮᱱᱠᱷᱟᱱ ᱟᱹᱰᱤ ᱜᱟᱱ ᱜᱮᱵᱚ ᱨᱚᱯᱚᱲ ᱤᱫᱤ ᱠᱚᱜᱼᱟ, ᱛᱟᱦᱮᱸ ᱧᱚᱜ ᱠᱚᱜᱼᱟ ᱵᱚ ᱞᱟᱭᱤᱵᱷ ᱨᱮ᱾ ᱟᱨ ᱱᱚᱰᱮ ᱢᱟ ᱚᱱᱠᱟ ᱢᱟ ᱵᱟᱭ ᱦᱩᱭᱩᱜ ᱠᱟᱱᱟ, ᱚᱱᱟ ᱠᱚᱢ ᱥᱚᱢᱚᱭ ᱵᱷᱤᱛᱤᱨ ᱠᱷᱚᱱᱟᱜ ᱜᱮ ᱦᱟᱸᱜ ᱞᱟᱭᱤᱵᱷ ᱨᱮᱵᱚ ᱛᱟᱦᱮᱸ ᱠᱟᱱᱟ᱾ ᱦᱚᱸᱜᱼᱚ ᱱᱚᱝᱠᱟ ᱛᱩᱯᱩ ᱵᱟᱲᱟ ᱦᱩᱭᱩᱜᱼᱟ ᱦᱟᱸᱜ᱾ ᱟᱨ ᱥᱟᱱᱟᱢ ᱠᱚᱜᱮ ᱢᱟ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱤᱧ ᱯᱟᱦᱴᱟ ᱠᱷᱚᱱᱟᱜ ᱢᱩᱪᱟᱹᱫ ᱡᱚᱦᱟᱨ᱾ ᱟᱨᱦᱚᱸ ᱫᱷᱤᱱᱟᱹᱝ ᱦᱟᱸᱜ ᱵᱚᱱ ᱧᱟᱯᱟᱢᱟ ᱮᱥᱴᱤ ᱫᱟ ᱛᱟᱹᱠᱤᱱᱟᱜ ᱞᱟᱭᱤᱵᱷ ᱨᱮ᱾ ᱢᱟ ᱛᱟᱦᱚᱞᱮ ᱢᱩᱪᱟᱹᱫ ᱡᱚᱦᱟᱨ, ᱟᱨ ᱨᱮᱭᱟᱲ ᱠᱟᱱᱟᱧ, ᱛᱩᱯᱩ ᱧᱚᱜᱚᱜᱼᱟ ᱦᱟᱸᱜ ᱞᱟᱭᱤᱵᱷ ᱨᱮ ᱥᱮ ᱥᱟᱱᱛᱤ ᱡᱤ ᱞᱟᱭᱤᱵᱷ ᱨᱮ ᱥᱮ᱾ ᱟᱪᱪᱷᱟ, ᱴᱷᱤᱠ ᱜᱮᱭᱟ ᱦᱟᱸᱜ, ᱨᱚᱯᱚᱲᱟᱵᱚ᱾ ᱟᱨ ᱪᱮᱫ ᱤᱧ ᱢᱮᱱ ᱛᱟᱵᱚᱱᱟ, ᱤᱱᱟᱹ ᱠᱚᱜᱮᱧ ᱢᱮᱱᱟ ᱦᱟᱸᱜ, ᱡᱟᱹᱥᱛᱤ ᱫᱚ ᱵᱟᱝ᱾ ᱦᱟᱯᱮ ᱫᱟᱫᱟ, ᱟᱪᱪᱷᱟ ᱢᱟ ᱞᱟᱹᱭ ᱛᱟᱵᱚᱱ᱾ ᱟᱫᱷᱟ ᱜᱷᱚᱱᱴᱟ ᱞᱮᱠᱟ ᱦᱩᱭ ᱜᱚᱫ ᱮᱱᱟ᱾ ᱦᱮᱸ ᱢᱟ ᱛᱚᱵᱮ ᱫᱟᱫᱟ, ᱦᱮᱸ ᱴᱷᱤᱠ ᱜᱮᱭᱟ ᱦᱟᱸᱜ ᱵᱚ ᱨᱚᱯᱚᱲᱟ᱾ ᱦᱮᱸ ᱦᱮᱸ ᱥᱟᱭᱨᱤᱞ ᱴᱩᱰᱩ, ᱴᱷᱤᱠ ᱜᱮᱭᱟ ᱦᱟᱸᱜ ᱫᱷᱤᱱᱟᱹᱝ ᱵᱚ ᱨᱚᱯᱚᱲᱟ᱾ ᱪᱮᱫᱟᱜ ᱥᱮ ᱱᱚᱰᱮ ᱛᱟᱦᱮᱸ ᱦᱩᱭ ᱠᱚᱜᱼᱟ ᱞᱟᱭᱤᱵᱷ ᱨᱮ, ᱟᱨ ᱱᱤᱛᱚᱜ ᱢᱟ ᱦᱚᱲᱟᱜ ᱟᱣᱛᱟ ᱨᱮ ᱢᱮᱱᱟᱜ ᱵᱚᱱᱟ ᱦᱟᱸᱜ᱾ ᱢᱟᱱᱮ ᱩᱱᱠᱩᱣᱟᱜ ᱵᱚ ᱠᱟᱹᱢᱤᱭᱮᱫᱟ, ᱩᱱᱠᱩᱣᱟᱜ ᱦᱟᱸᱜ ᱠᱤᱪᱷᱩ ᱡᱤᱨᱟᱹᱣ ᱵᱟᱲᱟ ᱦᱚᱸ ᱦᱩᱭᱩᱜᱼᱟ, ᱛᱩᱯᱩ ᱵᱟᱲᱟ ᱠᱟᱛᱮᱫ, ᱡᱚᱢ ᱵᱟᱲᱟ ᱠᱟᱛᱮᱫ ᱦᱟᱸᱜ ᱚᱱᱛᱮ ᱦᱚᱸ ᱴᱟᱭᱤᱢ ᱮᱢ ᱦᱩᱭᱩᱜᱼᱟ ᱦᱟᱸᱜ᱾ ᱴᱷᱤᱠ ᱜᱮᱭᱟ, ᱴᱷᱤᱠ ᱜᱮᱭᱟ ᱥᱟᱱᱟᱢ᱾ ᱦᱮᱸ, ᱨᱮᱭᱟᱲᱚᱜ ᱠᱟᱱᱟ, ᱦᱚᱭ ᱫᱟᱭ ᱥᱮ ᱛᱮᱦᱮᱧ ᱢᱟ ᱵᱟᱹᱲᱛᱤ ᱦᱚᱭ ᱫᱟᱭ᱾ ᱵᱟᱝ, ᱞᱟᱭᱤᱵᱷ ᱤᱧ ᱵᱚᱱᱫᱚ ᱞᱮᱜᱮ᱾ ᱥᱟᱱᱟᱢ ᱠᱚᱜᱮ ᱢᱟ ᱤᱧ ᱯᱟᱦᱴᱟ ᱠᱷᱚᱱᱟᱜ ᱢᱩᱪᱟᱹᱫ ᱡᱚᱦᱟᱨ, ᱟᱨ ᱫᱷᱤᱱᱟᱹᱝ ᱵᱚᱱ ᱧᱟᱯᱟᱢᱟ ᱮᱥᱴᱤ ᱫᱟ ᱛᱟᱹᱠᱤᱱᱟᱜ ᱞᱟᱭᱤᱵᱷ ᱨᱮ ᱦᱟᱸᱜ᱾